ᱥᱚᱥᱤᱠᱟᱱᱛᱚ ᱢᱩᱨᱢᱩ ᱢᱚᱦᱟᱥᱚᱭ, ᱩᱱᱤᱧ ᱱᱮᱦᱚᱨᱟᱭ ᱠᱟᱱᱟ᱾ ᱦᱩᱞ ᱢᱟ ᱦᱩᱭᱱᱟ, ᱴᱷᱤᱠ ᱜᱮᱭᱟ, ᱚᱱᱟ ᱢᱟ ᱯᱨᱚᱯᱷᱮᱥᱚᱨ ᱢᱚᱦᱮᱱᱫᱨᱚ ᱵᱮᱥᱨᱟ ᱦᱚᱸᱭ ᱞᱟᱹᱭᱟᱫ ᱵᱚᱱᱟ, ᱢᱮᱱᱠᱷᱟᱱ ᱱᱤᱭᱟᱹ ᱦᱟᱹᱞᱤ ᱟᱥᱚᱠᱟᱭᱛᱮ ᱱᱚᱜᱼᱚᱭ ᱡᱩᱣᱟᱹᱱ ᱠᱚ ᱥᱮ ᱢᱮᱱ ᱜᱟᱱᱚᱜᱼᱟ ᱥᱴᱩᱰᱮᱱᱴ, ᱚᱠᱚᱭ ᱠᱚ ᱚᱞᱚᱜ ᱯᱟᱲᱦᱟᱜ ᱠᱟᱱ ᱦᱟᱨᱟ ᱜᱚᱫᱚᱜ ᱢᱟᱹᱭ ᱵᱟᱹᱵᱩ ᱛᱟᱠᱚ, ᱩᱱᱠᱩ ᱪᱮᱫ ᱱᱚᱣᱟ ᱨᱮᱭᱟᱜ ᱫᱟᱭᱤᱛᱛᱚ ᱢᱮᱱᱟᱜ ᱟᱠᱟᱫᱟ ᱡᱮ ᱛᱟᱭᱚᱢ ᱫᱟᱨᱟᱢ ᱟᱵᱚᱨᱮᱱ, ᱟᱵᱚᱣᱟᱜ ᱱᱚᱜᱼᱚᱭ ᱩᱱ ᱥᱚᱢᱚᱭ ᱥᱤᱫᱩ ᱠᱟᱹᱱᱦᱩ ᱛᱟᱹᱠᱤᱱ ᱠᱤᱱ ᱦᱩᱞ ᱞᱮᱫᱟ, ᱴᱷᱤᱠ ᱜᱮᱭᱟ, ᱟᱫᱚ ᱱᱤᱛᱚᱜ ᱟᱵᱚ ᱠᱤ ᱠᱷᱩᱵ ᱵᱷᱟᱜᱮ ᱚᱵᱚᱥᱛᱷᱟ ᱨᱮ ᱢᱮᱱᱟᱜ ᱟᱠᱟᱫ ᱵᱚᱱᱟ? ᱟᱨ ᱡᱩᱫᱤ ᱵᱟᱝ ᱠᱷᱟᱡ, ᱛᱟᱦᱞᱮ ᱱᱚᱣᱟ ᱪᱮᱫ ᱞᱮᱠᱟᱛᱮ, ᱵᱤᱥᱮᱥ ᱠᱚᱨᱮ ᱤᱧ ᱢᱮᱛᱟᱭᱟ, ᱱᱮᱦᱚᱨᱟᱭ ᱠᱟᱹᱱᱟᱹᱧ ᱡᱮ ᱥᱴᱩᱰᱮᱱᱴ ᱠᱚᱣᱟᱜ ᱪᱮᱫ ᱱᱚᱣᱟ ᱨᱮᱭᱟᱜ ᱫᱟᱭᱤᱛᱛᱚ ᱦᱩᱭᱩᱜ ᱩᱪᱤᱛ ᱠᱟᱱᱟ ᱥᱮ ᱡᱩᱣᱟᱹᱱ ᱠᱚᱣᱟᱜ ᱪᱮᱫ ᱞᱮᱠᱟ ᱫᱟᱭᱤᱛᱛᱚ ᱦᱩᱭᱩᱜᱼᱟ? ᱛᱚ ᱱᱚᱣᱟ ᱵᱟᱵᱚᱛ ᱞᱟᱹᱭ ᱞᱟᱹᱜᱤᱫ ᱤᱧ ᱱᱮᱦᱚᱨᱟᱭ ᱠᱟᱱᱟ ᱯᱨᱚᱯᱷᱮᱥᱚᱨ ᱥᱚᱥᱤᱠᱟᱱᱛᱚ ᱢᱩᱨᱢᱩ ᱢᱚᱦᱟᱥᱚᱭ᱾ ᱡᱚᱦᱟᱨ᱾ ᱟᱭ ᱚᱯᱷ ᱥᱟᱱᱛᱟᱞᱤ ᱮᱰᱩᱠᱮᱥᱚᱱᱟᱜ ᱠᱩᱨᱩᱢᱩᱴᱩ ᱛᱮ ᱥᱟᱯᱲᱟᱣ ᱟᱠᱟᱱ 1855 ᱥᱟᱞ 30 ᱡᱩᱱ ᱜᱚᱨᱚᱵᱟᱱ ᱥᱟᱱᱛᱟᱲ ᱦᱩᱞ ᱫᱤᱥᱟᱹ ᱨᱩᱣᱟᱹᱲ ᱥᱟᱶᱛᱮ ᱜᱟᱞᱚᱪ ᱟᱠᱷᱲᱟ ᱨᱮᱱ ᱢᱟᱱᱚᱛᱟᱱ ᱥᱚᱵᱷᱟ ᱜᱚᱢᱠᱮ, ᱢᱟᱱᱚᱛᱟᱱ ᱥᱟᱱᱟᱢ ᱜᱟᱞᱚᱪᱤᱭᱟᱹ ᱠᱚ, ᱟᱨ ᱚᱱᱟ ᱥᱟᱶᱛᱮ ᱱᱚᱣᱟ ᱵᱷᱟᱨᱪᱩᱣᱟᱞ ᱜᱟᱞᱚᱪ ᱟᱠᱷᱲᱟ ᱨᱮ ᱥᱮᱞᱮᱫ ᱟᱠᱟᱱ ᱥᱟᱱᱟᱢ ᱫᱤᱥᱩᱣᱟᱹ ᱠᱚ ᱟᱨ ᱯᱟᱹᱴᱷᱩᱣᱟᱹ ᱵᱟᱹᱵᱩ ᱢᱟᱹᱭ ᱛᱟᱠᱚ ᱡᱚᱛᱚ ᱜᱮ ᱡᱚᱛᱷᱟᱛ ᱴᱷᱟᱶ ᱨᱮ ᱛᱟᱦᱮᱸᱭᱮᱱ ᱛᱤᱧᱟᱹ ᱤᱧᱟᱹᱜ ᱯᱟᱦᱴᱟ ᱠᱷᱚᱱ ᱜᱩᱱᱚᱢᱟᱱ ᱡᱚᱦᱟᱨ, ᱥᱟᱨᱦᱟᱣ ᱟᱨ ᱥᱟᱹᱜᱩᱱ ᱫᱟᱨᱟᱢ᱾ ᱵᱤᱨ ᱵᱟᱱᱴᱟ ᱥᱤᱫᱩ ᱠᱟᱹᱱᱩ, ᱪᱟᱸᱫᱽ ᱵᱷᱟᱭᱨᱳ, ᱯᱷᱩᱞᱳ ᱡᱷᱟᱱᱳ ᱥᱟᱶᱛᱮ ᱩᱱᱠᱩ ᱥᱟᱱᱟᱢ ᱦᱩᱞᱜᱟᱹᱨᱤᱭᱟᱹ, ᱯᱷᱩᱨᱜᱟᱹᱞᱤᱭᱟᱹ, ᱡᱟᱦᱟᱸᱭ ᱫᱚ ᱤᱝᱨᱮᱡᱽ ᱡᱚᱢᱤᱫᱟᱨ, ᱡᱳᱛᱫᱟᱨ, ᱢᱚᱦᱟᱡᱚᱱ ᱟᱨ ᱥᱩᱫᱽᱠᱷᱳᱨᱟ ᱨᱚᱰᱚᱡ ᱠᱚᱪᱞᱚᱱ ᱟᱨ ᱥᱟᱥᱮᱛ ᱠᱷᱚᱱ ᱥᱟᱱᱛᱟᱲ ᱥᱟᱶᱛᱟ, ᱡᱟᱹᱛᱤ, ᱫᱷᱚᱨᱚᱢ ᱵᱟᱧᱪᱟᱣ ᱟᱨ ᱯᱷᱩᱨᱜᱟᱹᱞ ᱠᱷᱮᱨᱣᱟᱞ ᱨᱟᱡᱽ ᱛᱷᱟᱯᱚᱱ ᱞᱟᱹᱜᱤᱫ ᱡᱤᱣᱤ ᱠᱚ ᱟᱞᱟᱭ ᱟᱠᱟᱫᱟ, ᱩᱱᱠᱩ ᱥᱟᱱᱟᱢ ᱠᱚᱣᱟᱜ ᱡᱟᱸᱜᱟ ᱞᱟᱛᱟᱨ ᱨᱮ ᱚᱛ ᱡᱚᱯᱚᱜ ᱰᱚᱸᱵᱚᱜ ᱡᱚᱦᱟᱨ ᱪᱟᱞ ᱠᱟᱛᱮ ᱤᱧᱟᱹᱜ ᱥᱟᱛᱟᱢ ᱤᱫᱤ ᱠᱟᱛᱮ ᱠᱷᱟᱴᱚ ᱢᱟᱪᱷᱟᱛᱮ ᱜᱟᱞᱚᱪ ᱤᱧ ᱮᱛᱚᱦᱚᱵ ᱛᱟᱵᱚᱱᱟ᱾ ᱱᱤᱭᱟᱹ ᱞᱟᱦᱟ ᱢᱟᱱᱚᱛᱟᱱ ᱯᱨᱚᱯᱷᱮᱥᱚᱨ ᱢᱚᱦᱮᱱᱫᱨᱚ ᱵᱮᱥᱨᱟ ᱜᱚᱢᱠᱮ ᱟᱹᱰᱤ ᱱᱟᱯᱟᱭ ᱥᱟᱺᱦᱤᱡ, ᱟᱹᱰᱤ ᱵᱩᱴᱟᱹ ᱥᱟᱺᱦᱤᱡ ᱦᱩᱞ ᱨᱮᱱᱟᱜ ᱚᱡᱮ ᱟᱨ ᱚᱱᱟ ᱥᱟᱶ ᱥᱟᱶᱛᱮ 1855 ᱥᱟᱞ ᱨᱮᱱᱟᱜ 30 ᱡᱩᱱ, ᱚᱱᱟ ᱦᱩᱞ ᱛᱟᱭᱱᱚᱢ ᱪᱮᱫ ᱚᱨᱡᱚ ᱵᱚᱱ ᱧᱟᱢ ᱠᱮᱫᱟ, ᱚᱱᱟ ᱤᱫᱤ ᱠᱟᱛᱮ ᱱᱟᱜᱟᱢ ᱨᱮᱱᱟᱜ ᱟᱭᱢᱟ ᱥᱟᱛᱟᱢ ᱟᱵᱚ ᱥᱟᱢᱟᱝ ᱨᱮ ᱥᱚᱫᱚᱨ ᱠᱮᱫᱟ᱾ ᱚᱱᱟ ᱥᱟᱶ ᱥᱟᱶᱛᱮ ᱱᱤᱭᱟᱹ ᱠᱟᱛᱷᱟ ᱦᱚᱸᱭ ᱟᱹᱲᱛᱤ ᱛᱚᱨᱟᱣᱟᱫᱟ ᱡᱮ ᱱᱟᱦᱟᱜ ᱚᱠᱛᱚ ᱨᱮ ᱟᱵᱚᱣᱟᱜ ᱡᱟᱦᱟᱸ ᱦᱟᱞᱚᱛ ᱠᱟᱱᱟ, ᱚᱱᱟ ᱦᱚᱸ ᱵᱟᱝ ᱵᱮᱥ ᱴᱷᱤᱠᱟ᱾ ᱥᱮᱫᱟᱭ ᱞᱮᱠᱟᱜᱮ ᱱᱟᱦᱟᱪᱟᱨ ᱫᱚ ᱡᱟᱹᱨᱤ ᱜᱮ ᱢᱮᱱᱟᱜᱼᱟ᱾ ᱤᱧ ᱠᱷᱩᱵ ᱠᱷᱟᱴᱚ ᱢᱟᱪᱷᱟᱛᱤᱧ ᱠᱩᱨᱩᱢᱩᱴᱩᱭ ᱛᱟᱵᱚᱱᱟ ᱡᱮ ᱱᱟᱦᱟᱜ ᱚᱠᱛᱚ ᱨᱮ ᱟᱵᱚ ᱪᱮᱫ ᱞᱮᱠᱟᱱ ᱟᱱᱟᱴ ᱥᱟᱢᱟᱝ ᱨᱮᱵᱚᱱ ᱧᱮᱞ ᱧᱟᱢ ᱮᱫᱟ, ᱟᱨ ᱚᱱᱟ ᱟᱱᱟᱴ ᱠᱚ ᱚᱠᱟ ᱰᱟᱦᱟᱨ ᱛᱮ ᱥᱚᱞᱦᱮ ᱜᱟᱱᱚᱜᱼᱟ, ᱟᱨ ᱚᱱᱟᱨᱮ ᱟᱵᱚᱨᱮᱱ ᱡᱟᱦᱟᱸᱭ ᱡᱩᱣᱟᱹᱱ ᱥᱮ ᱭᱩᱛᱷ ᱠᱚ ᱢᱮᱱᱟᱜ ᱯᱮᱭᱟ ᱟᱨ ᱯᱟᱹᱴᱷᱩᱣᱟᱹ ᱠᱚ ᱢᱮᱱᱟᱜ ᱯᱮᱭᱟ, ᱩᱱᱠᱩᱣᱟᱜ ᱪᱮᱫ ᱟᱸᱜᱤᱵᱷᱟᱨ ᱠᱟᱱᱟ, ᱚᱱᱟ ᱤᱫᱤ ᱠᱟᱛᱮ ᱜᱮ ᱜᱟᱞᱚᱪ ᱛᱟᱵᱚᱱᱟᱹᱧ᱾ ᱵᱟᱲᱟᱭ ᱠᱮᱫᱟ ᱵᱚᱱ, 1855 ᱥᱟᱞ ᱨᱮᱱᱟᱜ 30 ᱡᱩᱱ ᱵᱷᱚᱜᱽᱱᱟᱰᱤ ᱟᱛᱩ ᱨᱮ ᱵᱤᱨ ᱵᱟᱱᱴᱟ ᱥᱤᱫᱩ ᱠᱟᱹᱱᱦᱩ ᱦᱩᱞ ᱠᱤᱱ ᱮᱛᱚᱦᱚᱵ ᱞᱮᱫᱟ, ᱨᱚᱰᱚᱡ ᱠᱚᱪᱞᱚᱱ ᱥᱟᱥᱮᱛ ᱢᱩᱪᱟᱹᱫ ᱞᱟᱹᱜᱤᱫ ᱟᱨ ᱢᱤᱫᱴᱮᱱ ᱥᱚᱱᱮᱨ ᱥᱟᱶᱛᱟ, ᱢᱟᱱᱮ ᱯᱷᱩᱨᱜᱟᱹᱞ ᱠᱷᱮᱨᱣᱟᱞ ᱨᱟᱡᱽ ᱛᱷᱟᱯᱚᱱ ᱞᱟᱹᱜᱤᱫ᱾ ᱚᱱᱟ ᱛᱟᱭᱚᱢ ᱯᱟᱨᱚᱢᱮᱱᱟ ᱟᱭᱢᱟ ᱥᱮᱨᱢᱟ, ᱫᱤᱥᱚᱢ ᱢᱟ ᱯᱷᱩᱨᱜᱟᱹᱞᱮᱱ 1947 ᱥᱟᱞ ᱨᱮᱱᱟᱜ 15 ᱟᱜᱚᱥᱴ᱾ ᱵᱷᱟᱨᱚᱛ ᱫᱤᱥᱚᱢ ᱯᱷᱩᱨᱜᱟᱹᱞ ᱛᱟᱭᱚᱢ ᱟᱵᱚ ᱧᱟᱢ ᱦᱚᱸᱵᱚᱱ ᱧᱟᱢ ᱠᱮᱫᱟ ᱟᱭᱢᱟ ᱠᱤᱪᱷᱩ ᱜᱮ᱾ ᱪᱮᱫ ᱵᱚᱱ ᱧᱟᱢ ᱠᱮᱫᱟ? ᱧᱟᱢ ᱠᱮᱫᱟ ᱵᱚᱱ ᱥᱟᱝᱵᱤᱫᱷᱟᱱᱤᱠ ᱟᱹᱭᱫᱟᱹᱨ, ᱧᱟᱢ ᱠᱮᱫᱟ ᱵᱚᱱ ᱪᱟᱹᱠᱨᱤ ᱱᱚᱠᱨᱤ, ᱚᱞᱚᱜ ᱯᱟᱲᱦᱟᱣ ᱟᱨ ᱨᱟᱡᱽᱟᱹᱨᱤ ᱨᱮ ᱥᱮᱞᱮᱫ ᱨᱮᱱᱟᱜ ᱟᱹᱭᱫᱟᱹᱨ᱾ ᱚᱱᱟ ᱥᱟᱶ ᱥᱟᱶ ᱯᱷᱤᱯᱛᱷ ᱥᱤᱰᱩᱞ, ᱥᱤᱠᱥᱛᱷ ᱥᱤᱰᱩᱞ ᱧᱟᱢ ᱠᱮᱫᱟ ᱵᱚᱱ, ᱟᱵᱚᱣᱟᱜ ᱩᱯᱚᱡᱟᱹᱛᱤ ᱯᱚᱨᱥᱚᱫ, ᱟᱨ ᱞᱟᱹᱜᱩᱭᱮᱱᱟ ᱱᱟᱣᱟ ᱜᱟᱨᱛᱮ 1949 ᱥᱟᱞ ᱨᱮ ᱥᱟᱱᱛᱟᱲ ᱯᱚᱨᱜᱚᱱᱟ ᱴᱮᱱᱮᱱᱥᱤ ᱮᱠᱴ ᱥᱟᱯᱞᱤᱢᱮᱱᱴᱟᱨᱤ ᱯᱨᱚᱵᱷᱤᱡᱚᱱᱥ, ᱡᱟᱦᱟᱸ ᱫᱚ ᱵᱤᱦᱟᱨ ᱮᱠᱴ 14, 1949 ᱢᱮᱱᱛᱮ ᱥᱚᱫᱚᱨ ᱮᱱᱟ᱾ ᱟᱨ ᱚᱱᱟ ᱥᱟᱶ ᱥᱟᱶᱛᱮ 1955 ᱥᱟᱞ ᱨᱮ ᱞᱚ, ᱢᱟᱱᱮ Land and Land Reformation Act, ᱱᱚᱣᱟ ᱠᱚ ᱛᱟᱞᱟᱛᱮ ᱡᱟᱛᱮ ᱟᱹᱫᱤᱵᱟᱹᱥᱤ ᱜᱟᱛᱟᱠ ᱨᱮᱱ ᱢᱟᱹᱱᱢᱤ ᱡᱟᱛᱮ ᱡᱚᱞ ᱡᱚᱝᱜᱚᱞ ᱡᱚᱢᱤᱱ ᱨᱮᱱᱟᱜ ᱟᱹᱭᱫᱟᱹᱨ ᱠᱚ ᱧᱟᱢ ᱢᱟ, ᱡᱟᱛᱮ ᱪᱟᱹᱠᱨᱤ ᱱᱚᱠᱨᱤ ᱚᱞᱚᱜ ᱯᱟᱲᱦᱟᱣ ᱨᱮ ᱥᱩᱡᱳᱜᱽ ᱠᱚ ᱧᱟᱢ ᱢᱟ, ᱤᱱᱟᱹ ᱤᱫᱤ ᱠᱟᱛᱮ ᱟᱭᱢᱟ ᱜᱮ ᱚᱞ ᱵᱮᱞ ᱥᱮ ᱚᱞ ᱛᱚᱞ ᱦᱩᱭᱱᱟ ᱵᱷᱟᱨᱚᱛ ᱫᱤᱥᱚᱢ ᱨᱮᱱᱟᱜ ᱯᱷᱩᱨᱜᱟᱹᱞ ᱡᱟᱦᱟᱸ ᱟᱹᱱ ᱟᱹᱨᱤ, ᱡᱟᱹᱛᱤᱭᱟᱹᱨᱤ ᱟᱹᱱ ᱟᱹᱨᱤ, ᱢᱟᱱᱮ ᱥᱚᱝᱵᱤᱫᱷᱟᱱ ᱨᱮ᱾ ᱢᱮᱱᱠᱷᱟᱱ ᱥᱟᱹᱨᱤ ᱠᱟᱛᱷᱟ ᱢᱮᱱᱛᱮ ᱱᱟᱦᱟᱜ ᱚᱠᱛᱚ ᱡᱩᱫᱤ ᱮᱠᱴᱩ ᱠᱷᱟᱱᱤ ᱵᱚᱱ ᱠᱚᱭᱚᱜᱼᱟ, ᱵᱟᱥᱛᱚᱵ ᱪᱤᱛᱟᱹᱨ ᱪᱮᱫ ᱠᱟᱱᱟ, ᱧᱮᱞᱟᱵᱚᱱ ᱡᱮ ᱟᱵᱚ ᱡᱟᱦᱟᱸ ᱡᱟᱦᱟᱸ ᱚᱡᱮ ᱠᱷᱟᱹᱛᱤᱨ ᱦᱩᱞ ᱮᱛᱚᱦᱚᱵ ᱞᱮᱱᱟ, ᱚᱱᱟ ᱠᱚᱫᱚ ᱟᱨᱚ ᱱᱟᱣᱟ ᱜᱟᱨᱛᱮ, ᱱᱟᱣᱟ ᱨᱩᱯ ᱛᱮ ᱟᱨᱚ ᱡᱟᱹᱥᱛᱤ ᱠᱟᱭᱛᱮ ᱠᱤᱱᱛᱩ ᱧᱮᱞ ᱧᱟᱢᱚᱜ ᱠᱟᱱᱟ᱾ ᱠᱷᱩᱵ ᱠᱷᱟᱴᱚ ᱢᱟᱪᱷᱟᱛᱮ ᱠᱚᱭᱮᱠᱴᱤ ᱩᱫᱟᱦᱚᱨᱚᱱ ᱤᱧ ᱞᱟᱹᱭ ᱞᱮᱜᱮ᱾ ᱡᱮᱢᱚᱱ ᱯᱩᱭᱞᱟᱹ ᱨᱮᱜᱮ ᱦᱩᱞ ᱨᱮᱱᱟᱜ ᱢᱩᱞ ᱚᱡᱮ ᱛᱟᱦᱮᱸ ᱠᱟᱱᱟ ᱠᱤᱱᱛᱩ ᱡᱚᱞ ᱡᱚᱝᱜᱚᱞ ᱡᱚᱢᱤᱱ, ᱢᱟᱱᱮ ᱦᱟᱥᱟ, ᱢᱟᱱᱮ ᱠᱷᱮᱛ ᱦᱟᱥᱟ ᱨᱮᱱᱟᱜ ᱟᱹᱭᱫᱟᱹᱨ᱾ ᱟᱵᱚ ᱡᱩᱫᱤ ᱱᱟᱦᱟᱜ ᱚᱠᱛᱚ ᱵᱚᱱ ᱧᱮᱞᱟ, ᱟᱭᱢᱟ ᱟᱭᱢᱟ ᱵᱷᱟᱨᱚᱛ ᱫᱤᱥᱚᱢ ᱨᱮᱱᱟᱜ, ᱢᱟᱱᱮ ᱱᱟᱦᱟᱜ ᱚᱠᱛᱚ ᱨᱮ ᱯᱷᱩᱨᱜᱟᱹᱞ ᱵᱷᱟᱨᱚᱛ ᱫᱤᱥᱚᱢ ᱛᱟᱭᱱᱚᱢ ᱨᱮ ᱟᱵᱚ ᱡᱩᱫᱤ ᱵᱚᱱ ᱧᱮᱞᱟ, ᱫᱟᱭᱟ ᱜᱮ ᱟᱵᱚ ᱡᱚᱞ ᱡᱚᱝᱜᱚᱞ ᱡᱚᱢᱤᱱ ᱠᱷᱚᱱ ᱟᱹᱫᱤᱵᱟᱹᱥᱤ ᱠᱚ ᱩᱛᱠᱷᱟᱛ ᱨᱮᱱᱟᱜ ᱪᱮᱫ ᱢᱤᱫᱴᱮᱱ ᱯᱨᱚᱭᱟᱥ, ᱪᱟᱦᱮ ᱥᱮᱱᱴᱨᱟᱞ ᱜᱚᱵᱷᱚᱨᱱᱢᱮᱱᱴ, ᱪᱟᱦᱮ ᱥᱴᱮᱴ ᱜᱚᱵᱷᱚᱨᱱᱢᱮᱱᱴ, ᱢᱤᱫᱴᱮᱱ ᱠᱩᱴ ᱪᱚᱠᱨᱟᱱᱛᱚ ᱠᱚ ᱮᱛᱚᱦᱚᱵ ᱟᱠᱟᱫᱟ᱾ ᱵᱷᱚᱭᱚᱝᱠᱚᱨ ᱚᱵᱚᱥᱛᱷᱟ᱾ ᱡᱟᱦᱟᱸ ᱛᱤᱱᱟᱹᱜ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱢᱟᱱᱮ ᱰᱮᱵᱷᱞᱚᱯᱢᱮᱱᱴ ᱦᱩᱭ ᱠᱟᱱᱟ, ᱵᱤᱠᱟᱥ ᱟᱨ ᱩᱱᱱᱚᱭᱚᱱ, ᱥᱟᱱᱟᱢ ᱜᱮ ᱟᱹᱫᱤᱵᱟᱹᱥᱤ ᱠᱚᱣᱟᱜ ᱢᱮᱫ ᱫᱟᱜ ᱟᱨ ᱢᱟᱭᱟᱝ ᱛᱮ᱾ ᱟᱹᱰᱤ ᱟᱭᱢᱟ ᱢᱮᱱᱟᱜᱼᱟ, ᱩᱫᱟᱦᱚᱨᱚᱱ ᱫᱚ ᱵᱟᱹᱧ ᱢᱮᱱᱟ, 1956 ᱥᱟᱞ ᱨᱮ ᱯᱟᱧᱪᱮᱛ ᱰᱮᱢ, 1961 ᱥᱟᱞ ᱨᱮ ᱥᱚᱨᱫᱟᱨ ᱥᱚᱨᱳᱵᱚᱨ, 2018 ᱥᱟᱞ ᱦᱟᱞᱮ ᱜᱮ ᱚᱱᱟ ᱦᱩᱭᱱᱟ ᱥᱴᱟᱪᱩ ᱚᱯᱷ ᱤᱭᱩᱱᱤᱴᱤ᱾ ᱟᱭᱢᱟ ᱟᱥᱟᱢ ᱨᱮ, ᱡᱷᱟᱲᱠᱷᱚᱸᱰ ᱨᱮ, ᱡᱷᱟᱲᱠᱷᱚᱸᱰ ᱡᱟᱦᱟᱸ ᱫᱚ ᱟᱵᱚᱣᱟᱜ ᱵᱚᱱ ᱢᱮᱱᱟ ᱟᱹᱫᱤᱵᱟᱹᱥᱤ ᱞᱮᱱᱰ, ᱡᱟᱦᱟᱸ ᱨᱮ ᱢᱟᱱᱮ ᱯᱷᱤᱯᱛᱷ ᱥᱤᱰᱩᱞ ᱢᱮᱱᱟᱜᱼᱟ, ᱚᱸᱰᱮ ᱦᱚᱸ ᱫᱟᱭᱟ ᱜᱮ ᱰᱩᱢᱠᱟᱹ ᱨᱮ, ᱜᱳᱰᱰᱟ ᱨᱮ, ᱰᱩᱢᱠᱟᱹ ᱨᱮ 1300 ᱮᱠᱚᱨ, ᱜᱳᱰᱰᱟ ᱨᱮ 900 ᱮᱠᱚᱨ ᱯᱟᱧᱡᱟᱵᱽ ᱤᱞᱮᱠᱴᱨᱤᱥᱤᱴᱤ ᱵᱳᱨᱰ ᱟᱨ ᱵᱟᱝᱞᱟᱫᱮᱥ ᱤᱞᱮᱠᱴᱨᱤᱥᱤᱴᱤ ᱵᱳᱨᱰ ᱞᱟᱹᱜᱤᱫ ᱚᱱᱟ ᱡᱟᱭᱜᱟ ᱠᱚ ᱦᱟᱛᱟᱣ ᱠᱮᱫᱟ᱾ ᱱᱟ ᱦᱟᱞᱮ ᱜᱮ ᱯᱟᱹᱠᱩᱲ ᱨᱮᱦᱚᱸ ᱚᱱᱟ ᱥᱤᱱ ᱵᱚᱱ ᱧᱮᱞ ᱧᱟᱢ ᱮᱫᱟ᱾ ᱤᱱᱟᱹ ᱵᱮᱜᱚᱨ ᱢᱚᱦᱟᱨᱟᱥᱴᱨᱚ, ᱩᱲᱤᱥᱥᱟ, ᱥᱟᱱᱟᱢ ᱡᱟᱭᱜᱟ ᱨᱮᱜᱮ ᱡᱟᱦᱟᱸ ᱨᱮᱜᱮ ᱟᱹᱫᱤᱵᱟᱹᱥᱤ ᱢᱮᱱᱟᱜ ᱠᱚᱣᱟ, ᱚᱸᱰᱮ ᱜᱮ ᱢᱟᱱᱮ ᱡᱚᱝᱜᱚᱞ ᱢᱮᱱᱟᱜᱼᱟ, ᱚᱸᱰᱮ ᱜᱮ ᱵᱤᱨ ᱵᱩᱨᱩ ᱢᱮᱱᱟᱜᱼᱟ, ᱟᱨ ᱚᱸᱰᱮ ᱜᱮ ᱠᱷᱚᱱᱤᱡᱚ ᱥᱚᱢᱯᱚᱫ, ᱵᱚᱱᱚᱡ ᱥᱚᱢᱯᱚᱫ ᱯᱮᱨᱮᱡ ᱢᱮᱱᱟᱜᱼᱟ᱾ ᱟᱨ ᱱᱩᱠᱩ ᱫᱤᱠᱩ ᱱᱟᱦᱟᱜ ᱡᱩᱜᱽ ᱨᱮᱱ ᱡᱟᱦᱟᱸᱭ ᱫᱚ ᱠᱟᱱᱟ ᱠᱚ, ᱢᱟᱱᱮ ᱨᱟᱡᱽᱱᱳᱭᱛᱤᱠ ᱯᱚᱫ ᱨᱮ ᱢᱮᱱᱟᱜ ᱠᱚᱣᱟ, ᱥᱚᱨᱠᱟᱨ ᱡᱟᱦᱟᱸᱭ, ᱩᱱᱠᱩ ᱪᱷᱚᱞᱮ ᱵᱚᱞᱮ ᱱᱚᱰᱮ ᱠᱷᱚᱱ ᱞᱟᱜᱟ ᱨᱮᱱᱟᱜ ᱠᱚ ᱠᱩᱨᱩᱢᱩᱴᱩᱭᱮᱫᱟ᱾ ᱮᱠᱮᱵᱟᱨᱮ ᱦᱟᱞᱮ ᱟᱢᱚᱞ ᱨᱮ ᱟᱞᱮ ᱯᱩᱨᱩᱞᱤᱭᱟᱹ ᱡᱮᱞᱟ ᱨᱮ, ᱡᱟᱦᱟᱸ ᱫᱚ ᱟᱡᱚᱫᱤᱭᱟᱹ ᱵᱩᱨᱩ, ᱡᱟᱦᱟᱸ ᱨᱮ ᱟᱵᱚᱣᱟᱜ ᱢᱟᱱᱮ ᱫᱤᱥᱚᱢ ᱫᱚᱨᱵᱟᱨ ᱦᱩᱭᱩᱜᱼᱟ, ᱵᱤᱪᱟᱨᱟᱞᱚᱭ, ᱥᱩᱯᱨᱤᱢ ᱠᱳᱨᱴ ᱡᱟᱦᱟᱸ ᱨᱮ ᱢᱮᱱᱟᱜᱼᱟ, ᱥᱩᱛᱟᱹᱱ ᱴᱟᱺᱰᱤ, ᱚᱱᱮ ᱚᱱᱟ ᱡᱟᱭᱜᱟ ᱨᱮ ᱚᱸᱰᱮ ᱢᱟᱱᱮ ᱴᱩᱨᱜᱟᱹ ᱯᱟᱣᱟᱨ ᱯᱟᱢᱯ ᱥᱴᱳᱨᱮᱡᱽ ᱵᱮᱱᱟᱣ ᱞᱟᱹᱜᱤᱫ ᱠᱚ ᱠᱩᱨᱩᱢᱩᱴᱩᱭᱮᱫᱟ᱾ ᱵᱷᱚᱭᱚᱝᱠᱚᱨ ᱚᱵᱚᱥᱛᱷᱟ ᱡᱩᱫᱤ ᱵᱚᱱ ᱧᱮᱞᱟ, ᱛᱟᱦᱞᱮ ᱚᱱᱟ ᱡᱟᱭᱜᱟ ᱡᱩᱫᱤ ᱴᱩᱨᱜᱟ ᱯᱟᱣᱟᱨ ᱯᱟᱢᱯ ᱥᱴᱳᱨᱮᱡᱽ ᱯᱨᱚᱠᱚᱞᱯᱚ ᱵᱮᱱᱟᱜᱼᱟ, ᱛᱟᱦᱞᱮ ᱮᱱᱛᱮ ᱠᱷᱟᱱ 294 ᱦᱮᱠᱴᱚᱨ ᱵᱚᱱᱚᱵᱷᱩᱢᱤ ᱠᱚ ᱦᱟᱛᱟᱣᱟ, 3 ᱞᱚᱠᱷᱚ ᱠᱷᱚᱱ ᱡᱟᱹᱥᱛᱤ ᱫᱟᱨᱮ ᱠᱚ ᱢᱟᱜᱟ, 12ᱴᱤ ᱥᱟᱱᱛᱟᱲ ᱟᱹᱛᱩ ᱵᱚᱦᱮᱞ ᱪᱟᱵᱟᱜᱼᱟ᱾ ᱟᱹᱰᱤ ᱟᱱᱫᱳᱞᱚᱱ ᱛᱟᱞᱟᱛᱮ ᱚᱱᱟ ᱮᱠᱷᱚᱱ ᱟᱯᱟᱛᱚᱛᱚ ᱦᱟᱭᱠᱳᱨᱴ ᱱᱚᱣᱟ ᱥᱴᱮ ᱚᱨᱰᱟᱨ ᱮ ᱮᱢ ᱠᱟᱫᱟ᱾ ᱟᱨ 30 ᱡᱩᱱ, ᱱᱚᱜᱼᱚᱭ ᱯᱟᱨᱚᱢᱮᱱ 30 ᱡᱩᱱ ᱛᱟᱦᱮᱸ ᱠᱟᱱᱟ, ᱢᱟᱱᱮ ᱥᱤᱝᱜᱮᱞ ᱵᱮᱧᱪ ᱠᱷᱚᱱ ᱰᱤᱵᱷᱤᱡᱚᱱ ᱵᱮᱧᱪ ᱨᱮ ᱚᱱᱟ ᱠᱮᱥ ᱪᱟᱹᱞᱩᱜ ᱠᱟᱱᱟ᱾ ᱚᱸᱰᱮ ᱥᱚᱨᱠᱟᱨ ᱠᱩᱨᱩᱢᱩᱴᱩᱭ ᱫᱟᱠᱚ ᱩᱱᱠᱩ ᱡᱟᱛᱮ ᱚᱱᱟ, ᱢᱟᱱᱮ ᱚᱱᱟ ᱡᱟᱭᱜᱟ ᱠᱚ ᱧᱟᱢ ᱢᱟ, ᱟᱡᱚᱫᱤᱭᱟᱹ ᱵᱩᱨᱩ ᱡᱮᱱᱚ ᱯᱟᱣᱟᱨ ᱯᱨᱚᱡᱮᱠᱴ ᱠᱚ ᱵᱮᱱᱟᱣ ᱫᱟᱲᱮᱭᱟᱜ ᱢᱟ᱾ ᱟᱹᱰᱤ ᱵᱷᱚᱭᱚᱝᱠᱚᱨ ᱪᱚᱠᱨᱟᱱᱛᱚ ᱠᱚ ᱪᱟᱹᱞᱩᱭᱮᱫᱟ ᱟᱵᱚᱨᱮᱱ ᱥᱟᱱᱛᱟᱲ ᱠᱚ᱾ ᱚᱱᱟ ᱞᱚᱠᱰᱟᱣᱩᱱ ᱯᱤᱨᱤᱭᱚᱰ ᱨᱮ ᱦᱮᱞᱟᱜ ᱠᱟᱱᱟ ᱠᱚ, ᱦᱟᱱᱮ ᱴᱩᱱᱤ ᱵᱟᱞᱵ ᱦᱟᱛᱟᱣ ᱯᱮ, ᱱᱚᱜᱼᱚᱭ ᱪᱟᱣᱞᱮ ᱦᱟᱛᱟᱣ ᱯᱮ, ᱱᱚᱜᱼᱚᱭ ᱥᱟᱹᱲᱤ ᱦᱟᱛᱟᱣ ᱯᱮ, ᱟᱨ ᱠᱟᱜᱚᱡᱽ ᱨᱮᱠᱚ ᱥᱳᱭ ᱦᱚᱪᱚᱭᱮᱫ ᱠᱚᱣᱟ᱾ ᱪᱮᱫᱟᱜ ᱵᱟᱝ ᱥᱮ ᱡᱮ ᱞᱟᱦᱟ ᱛᱮᱫᱚ ᱚᱱᱟ ᱡᱟᱦᱟᱸ ᱱᱤᱭᱚᱢ ᱠᱟᱱᱟ ᱯᱷᱚᱨᱮᱥᱴ ᱨᱟᱭᱤᱴ ᱮᱠᱴ 2006 ᱨᱮᱱᱟᱜ ᱱᱤᱭᱚᱢ ᱚᱱᱩᱡᱟᱭᱤ, ᱡᱮ ᱚᱸᱰᱮ ᱜᱨᱟᱢ ᱥᱚᱵᱷᱟ ᱥᱚᱢᱢᱚᱛᱤ ᱪᱟᱭ, ᱚᱱᱟ ᱠᱚ ᱥᱚᱢᱢᱚᱛᱤ ᱵᱟᱝ ᱠᱚ ᱦᱟᱛᱟᱣ ᱠᱟᱫᱟ ᱥᱚᱨᱠᱟᱨ᱾ ᱱᱤᱛ ᱫᱚᱠᱚ ᱪᱤᱠᱟᱹᱭᱮᱫᱟ ᱡᱮ ᱡᱚᱠᱷᱚᱱ ᱦᱟᱭᱠᱳᱨᱴ ᱚᱱᱟ ᱥᱴᱮ ᱚᱨᱰᱟᱨ ᱮ ᱮᱢᱟᱫᱟ, ᱛᱚᱠᱷᱚᱱ ᱩᱱᱠᱩ ᱪᱚᱠᱨᱟᱱᱛᱚᱭ ᱫᱟᱠᱚ, ᱦᱟᱱᱮ ᱥᱟᱹᱲᱤ ᱦᱟᱛᱟᱣ ᱯᱮ, ᱦᱟᱱᱮ ᱪᱟᱣᱞᱮ ᱦᱟᱛᱟᱣ ᱯᱮ, ᱦᱟᱱᱮ ᱴᱟᱠᱟ ᱦᱟᱛᱟᱣ ᱯᱮ, ᱦᱟᱱᱮ ᱜᱚᱦᱩᱢ ᱦᱟᱛᱟᱣ ᱯᱮ, ᱦᱟᱱᱮ ᱴᱩᱱᱤ ᱵᱟᱞᱵ ᱦᱟᱛᱟᱣ ᱯᱮ, ᱟᱨ ᱠᱟᱜᱚᱡᱽ ᱨᱮ ᱥᱳᱭ ᱯᱮ᱾ ᱱᱚᱝᱠᱟ ᱠᱟᱛᱮ ᱜᱨᱟᱢ ᱥᱚᱵᱷᱟ ᱡᱟᱛᱮ ᱨᱮᱱᱟᱜ ᱢᱟᱱᱮ ᱪᱷᱚᱞ ᱪᱟᱛᱩᱨᱤ ᱠᱟᱛᱮ ᱥᱳᱭ ᱠᱚ ᱟᱫᱟᱭ, ᱱᱚᱣᱟ ᱠᱚ ᱠᱩᱨᱩᱢᱩᱴᱩᱭᱮᱫᱟ᱾ ᱟᱨ ᱱᱤᱭᱟᱹ ᱨᱮᱱᱟᱜ ᱥᱮᱠᱮᱱᱰ ᱥᱩᱱᱟᱱᱤ ᱨᱮᱱᱟᱜ ᱰᱮᱴ ᱠᱟᱱᱟ, ᱡᱟᱦᱟᱸ ᱦᱩᱭᱩᱜ ᱠᱟᱱᱟ 12 ᱡᱩᱞᱟᱭ 2021 ᱦᱤᱡᱩᱜ ᱠᱟᱱᱟ᱾ ᱡᱚᱛᱚ ᱦᱚᱲ ᱥᱚᱱᱛᱚᱨ ᱵᱚᱱ ᱛᱟᱦᱮᱱ ᱢᱟ᱾ ᱱᱤᱝᱠᱟᱱ ᱢᱤᱫᱴᱮᱱ ᱵᱷᱚᱭᱚᱝᱠᱚᱨ ᱠᱟᱱᱰᱚ ᱜᱷᱚᱴᱟᱜ ᱠᱟᱱᱟ᱾ ᱵᱚᱨᱥᱟ ᱰᱳᱝᱨᱮ, ᱡᱟᱦᱟᱸᱭ ᱫᱚ ᱦᱩᱭᱩᱜ ᱠᱟᱱᱟᱭ ᱪᱷᱚᱛᱛᱤᱥᱜᱚᱲ ᱨᱮᱱ ᱰᱮᱯᱩᱴᱤ ᱥᱩᱯᱟᱨᱤᱱᱴᱮᱱᱰᱮᱱᱴ ᱚᱯᱷ ᱯᱩᱞᱤᱥ, ᱡᱩᱫᱤ ᱩᱱᱤᱭᱟᱜ ᱵᱤᱵᱨᱤᱛᱤ ᱯᱮ ᱯᱟᱲᱦᱟᱣᱟ, ᱪᱮᱫ ᱵᱷᱚᱭᱚᱝᱠᱚᱨ ᱚᱵᱚᱥᱛᱷᱟ ᱦᱩᱭ ᱠᱟᱱᱟ ᱚᱸᱰᱮ, ᱡᱟᱦᱟᱸ ᱥᱩᱠᱩᱢᱟ, ᱫᱟᱱᱛᱮᱣᱟᱲᱟ, ᱮᱠᱫᱚᱢ ᱵᱷᱚᱭᱚᱝᱠᱚᱨ᱾ ᱚᱸᱰᱮ ᱱᱤᱱᱟᱹᱜ ᱱᱚᱠᱥᱟᱞᱤᱥᱴ ᱢᱮᱱᱛᱮ ᱠᱚ ᱮᱨᱮᱥᱴᱚᱜ ᱠᱟᱱᱟ, ᱪᱮᱫ ᱚᱵᱚᱥᱛᱷᱟ ᱦᱩᱭ ᱠᱟᱱᱟ ᱚᱸᱰᱮ? ᱟᱹᱫᱤᱵᱟᱹᱥᱤ ᱠᱚᱣᱟᱜ ᱡᱚᱞ ᱡᱚᱝᱜᱚᱞ ᱡᱚᱢᱤᱱ ᱨᱮᱡ ᱞᱟᱹᱜᱤᱫ ᱚᱸᱰᱮ ᱵᱮᱯᱚᱠ ᱢᱤᱫᱴᱮᱱ ᱢᱟᱱᱮ ᱥᱚᱨᱠᱟᱨᱤ ᱩᱫᱽᱫᱳᱜᱽ ᱛᱮ ᱢᱤᱫᱴᱮᱱ ᱱᱨᱤᱥᱚᱝᱥᱚ ᱠᱚᱨᱢᱚᱥᱩᱪᱤ ᱮᱛᱚᱦᱚᱵ ᱟᱠᱟᱱᱟ᱾ ᱵᱚᱨᱥᱟ ᱰᱳᱝᱨᱮ ᱨᱤᱯᱳᱨᱴ ᱪᱮᱫ ᱵᱷᱚᱭᱚᱝᱠᱚᱨ ᱢᱮᱱᱫᱟᱭ? ᱢᱮᱱᱫᱟᱭ ᱚᱱᱟ ᱮᱞᱟᱠᱟ ᱨᱮ ᱡᱟᱦᱟᱸ ᱛᱤᱱᱟᱹᱜ ᱢᱮᱱᱟᱜᱼᱟ, ᱵᱟᱥᱛᱟᱨ, ᱥᱩᱠᱩᱢᱟ, ᱚᱱᱟ ᱠᱚ ᱮᱞᱟᱠᱟ ᱨᱮᱱ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱥᱟᱱᱟᱢ ᱟᱹᱫᱤᱵᱟᱹᱥᱤ ᱠᱚ ᱟᱹᱜᱩᱭᱮᱫ ᱠᱚᱣᱟ᱾ ᱟᱨ ᱟᱹᱰᱤ ᱟᱹᱰᱤ ᱫᱩᱠ ᱨᱮᱱᱟᱜ ᱠᱟᱛᱷᱟ, ᱵᱟᱹᱵᱩ ᱢᱟᱹᱭ ᱛᱟᱠᱚ, ᱩᱭᱦᱟᱹᱨ ᱛᱟᱵᱚᱱ ᱯᱮ, ᱡᱟᱦᱟᱸ ᱛᱤᱱᱟᱹᱜ ᱢᱮᱱᱟᱜ ᱠᱚᱣᱟ ᱭᱩᱛᱷ, ᱡᱚᱛᱚ ᱠᱚ ᱟᱹᱜᱩᱭᱮᱫ ᱠᱚᱣᱟ ᱛᱷᱟᱱᱟ ᱨᱮ᱾ ᱟᱨ ᱮᱠᱮᱵᱟᱨᱮ ᱵᱷᱚᱭᱚᱝᱠᱚᱨ, ᱵᱚᱨᱥᱟ ᱰᱳᱝᱨᱮ ᱨᱤᱯᱳᱨᱴ ᱯᱟᱲᱦᱟᱣ ᱞᱮᱠᱷᱟᱱ ᱯᱮ ᱮᱠᱫᱚᱢ ᱯᱮ ᱞᱚᱞᱚ ᱩᱛᱟᱹᱨᱚᱜᱼᱟ ᱯᱮ, ᱢᱟᱭᱟᱝ ᱮᱠᱫᱚᱢ ᱞᱤᱸᱜᱤ ᱩᱛᱟᱹᱨᱚᱜ ᱛᱟᱯᱮᱭᱟ ᱡᱮ ᱟᱨ ᱢᱤᱫ ᱫᱷᱟᱣ ᱦᱩᱞ ᱫᱚ ᱫᱚᱨᱠᱟᱨ ᱠᱟᱱᱟ, ᱟᱨᱚ ᱥᱤᱫᱩ ᱠᱟᱹᱱᱦᱩ ᱫᱚᱨᱠᱟᱨ ᱠᱟᱱᱟ᱾ ᱵᱷᱚᱭᱚᱝᱠᱚᱨ ᱚᱵᱚᱥᱛᱷᱟ, ᱡᱚᱛᱚ ᱛᱷᱟᱱᱟ ᱨᱮᱠᱚ ᱟᱹᱜᱩᱭᱮᱫ ᱠᱚᱣᱟ᱾ ᱟᱨ ᱱᱮᱠᱮᱰ ᱠᱟᱛᱮᱫ ᱚᱸᱰᱮ ᱮᱠᱫᱚᱢ ᱩᱱᱠᱩ ᱠᱚ ᱯᱚᱨᱤᱠᱠᱷᱟᱭᱮᱫ ᱠᱚᱣᱟ᱾ ᱚᱱᱟ ᱯᱚᱨᱤᱠᱠᱷᱟ ᱨᱮᱱᱟᱜ ᱯᱚᱫᱽᱫᱷᱚᱛᱤ ᱟᱹᱰᱤ ᱞᱟᱡᱟᱯᱟᱲᱟ ᱜᱮ ᱵᱟᱝ ᱢᱮᱱ ᱜᱟᱱᱚᱜᱼᱟ᱾ ᱵᱚᱨᱥᱟ ᱰᱳᱝᱨᱮ, ᱰᱮᱯᱩᱴᱤ ᱥᱩᱯᱟᱨᱤᱱᱴᱮᱱᱰᱮᱱᱴ ᱚᱯᱷ ᱯᱩᱞᱤᱥ ᱨᱟᱭᱜᱚᱲ ᱨᱮ, ᱩᱱᱤ ᱪᱤᱠᱟ ᱠᱮᱫᱟᱭ? ᱪᱟᱹᱠᱨᱤ ᱠᱷᱚᱱ ᱤᱥᱛᱚᱯᱷᱟ ᱠᱮᱫᱟᱭ᱾ ᱪᱮᱫᱟᱜ ᱥᱮ ᱩᱱᱤ ᱦᱚᱸ ᱢᱤᱫᱴᱮᱱ ᱮᱥᱴᱤ ᱠᱟᱱᱟᱭ᱾ ᱱᱤᱝᱠᱟᱱ ᱵᱷᱚᱭᱚᱝᱠᱚᱨ ᱚᱵᱚᱥᱛᱷᱟ ᱪᱟᱹᱞᱩᱜ ᱠᱟᱱᱟ᱾ ᱢᱤᱫᱴᱮᱱ ᱥᱟᱢᱟᱱᱱᱚ ᱪᱷᱳᱴᱴᱚ ᱢᱤᱫᱴᱮᱱ ᱯᱚᱨᱤᱥᱚᱝᱠᱷᱟᱱ ᱤᱧ ᱮᱢᱟ, ᱛᱟᱨᱯᱚᱨ ᱡᱚᱞ ᱡᱚᱝᱜᱚᱞ ᱡᱚᱢᱤᱱ ᱤᱧ ᱵᱟᱹᱜᱤᱜᱼᱟ᱾ ᱡᱩᱫᱤ ᱱᱚᱜᱼᱚᱭ Annual Report of Central for Science and Environment 2008, ᱟᱹᱰᱤ ᱞᱟᱦᱟ, ᱚᱱᱟ ᱨᱤᱯᱳᱨᱴ ᱨᱮ ᱪᱮᱫ ᱠᱚ ᱢᱮᱱᱫᱟ? 1.64 ᱞᱚᱠᱠᱷᱚ ᱦᱮᱠᱴᱚᱨ ᱵᱚᱱᱚᱵᱷᱩᱢᱤ ᱵᱷᱟᱨᱚᱛ ᱫᱤᱥᱚᱢ ᱯᱷᱩᱨᱜᱟᱹᱞ ᱛᱟᱭᱱᱚᱢ ᱱᱚᱣᱟ ᱥᱚᱨᱠᱟᱨ ᱠᱚ ᱢᱟᱱᱮ ᱚᱠᱩᱯᱟᱭ ᱠᱟᱫᱟ, ᱦᱟᱛᱟᱣ ᱠᱟᱫᱟ ᱠᱚ᱾ ᱟᱨ 3.50 ᱠᱳᱴᱤ ᱢᱟᱹᱱᱢᱤ ᱠᱚ ᱞᱟᱜᱟᱣ ᱟᱠᱟᱫ ᱠᱚᱣᱟ ᱠᱚ, ᱩᱪᱪᱷᱮᱫ ᱟᱠᱟᱫ ᱠᱚᱣᱟ ᱠᱚ ᱯᱷᱩᱨᱜᱟᱹᱞ ᱛᱟᱭᱱᱚᱢ᱾ ᱟᱨ 3 ᱠᱳᱴᱤ 50 ᱞᱚᱠᱠᱷᱚ ᱢᱟᱹᱱᱢᱤ ᱵᱷᱤᱛᱤᱨ ᱨᱮ 2.60 ᱠᱳᱴᱤ ᱦᱩᱭᱩᱜ ᱠᱟᱱᱟ ᱠᱚ ᱟᱹᱫᱤᱵᱟᱹᱥᱤ ᱜᱟᱛᱟᱠ ᱨᱮᱱ ᱢᱟᱹᱱᱢᱤ᱾ ᱛᱟᱦᱞᱮ ᱱᱤᱭᱟᱹ ᱯᱚᱨᱤᱥᱚᱝᱠᱷᱟᱱ ᱨᱮ ᱵᱩᱡᱽ ᱛᱟᱵᱚᱱ ᱯᱮ, ᱟᱹᱫᱤᱵᱟᱹᱥᱤ ᱠᱚᱣᱟᱜ ᱯᱷᱩᱨᱜᱟᱹᱞ ᱫᱤᱥᱚᱢ ᱛᱮᱭᱟᱨ ᱯᱚᱨ ᱟᱵᱚᱣᱟᱜ ᱦᱟᱞᱚᱛ ᱪᱮᱫ ᱦᱩᱭ ᱠᱟᱱᱟ᱾ ᱤᱱᱟᱹ ᱥᱟᱶ ᱥᱟᱶᱛᱮ ᱢᱮᱱᱟᱜᱼᱟ ᱥᱚᱝᱵᱤᱫᱷᱟᱱ ᱨᱟᱹᱯᱩᱫ ᱨᱮᱱᱟᱜ, ᱥᱚᱝᱵᱤᱫᱷᱟᱱ ᱵᱚᱫᱚᱞ ᱨᱮᱱᱟᱜ ᱠᱩᱨᱩᱢᱩᱴᱩ᱾ ᱵᱟᱲᱟᱭ ᱜᱮᱭᱟᱵᱚᱱ CNT act, ST act, ᱵᱟᱨ ᱵᱟᱨ ᱮᱢᱮᱱᱰᱢᱮᱱᱴ ᱨᱮᱱᱟᱜ ᱠᱩᱨᱩᱢᱩᱴᱩ ᱠᱟᱫᱟ, ᱡᱷᱟᱲᱠᱷᱚᱸᱰ ᱨᱮᱠᱚ ᱪᱮᱥᱴᱟ ᱠᱟᱫᱟ, ᱟᱵᱚ ᱵᱮᱝᱜᱚᱞ ᱨᱮ, ᱵᱷᱟᱨᱚᱛ ᱫᱤᱥᱚᱢ ᱨᱮᱠᱚ ᱪᱮᱥᱴᱟ ᱠᱟᱫᱟ᱾ CNT SPT amendment act ᱨᱮᱱᱟᱜ ᱠᱚ ᱠᱩᱨᱩᱢᱩᱴᱩ ᱠᱟᱫᱟ᱾ ᱟᱨ ᱟᱨᱚ ᱵᱷᱚᱭᱚᱝᱠᱚᱨ, ᱢᱟᱱᱮ 20/3/2018 ᱥᱟᱞ ᱨᱮ Prevention of SC ST Atrocity Amendment Act ᱠᱚ ᱯᱟᱥ ᱞᱮᱫᱟ, ᱡᱟᱦᱟᱸ ᱟᱭᱤᱱ ᱨᱮ ᱚᱞ ᱢᱮᱱᱟᱜᱼᱟ ᱡᱮ ᱟᱹᱫᱤᱵᱟᱹᱥᱤ ᱜᱟᱛᱟᱠ ᱨᱮᱱ ᱢᱟᱹᱱᱢᱤ ᱪᱮᱛᱟᱱ ᱨᱮ ᱡᱩᱫᱤ ᱵᱮᱵᱟᱹᱲᱤᱡ ᱠᱟᱹᱢᱤ ᱦᱩᱭᱩᱜᱼᱟ, ᱛᱟᱦᱞᱮ ᱟᱹᱫᱤᱵᱟᱹᱥᱤ ᱡᱩᱫᱤ ᱚᱱᱟ ᱠᱚ ᱠᱮᱥᱟ ᱱᱚᱣᱟ ᱫᱷᱟᱨᱟᱛᱮ, ᱛᱟᱦᱞᱮ ᱚᱱᱟ ᱢᱟᱱᱮ ᱱᱚᱱ ᱵᱮᱞᱮᱵᱮᱞ ᱠᱮᱥ ᱠᱟᱱᱟ, 90 ᱫᱤᱱ ᱟᱜᱮ ᱨᱤᱢᱟᱱᱰ ᱨᱮ ᱛᱟᱦᱮᱱ ᱢᱮ, ᱵᱤᱪᱟᱹᱨ ᱦᱩᱭᱩᱜᱼᱟ, ᱛᱟᱨᱯᱚᱨ ᱟᱢᱟᱜ ᱥᱟᱡᱟ ᱦᱩᱭᱩᱜᱼᱟ, ᱠᱳᱱᱳ ᱡᱟᱢᱤᱱ ᱵᱟᱹᱱᱩᱜᱼᱟ᱾ ᱚᱱᱟ ᱢᱤᱫᱴᱮᱱ ᱚᱥᱛᱨᱚ ᱟᱵᱚᱣᱟᱜ ᱢᱮᱱᱟᱜ ᱜᱮᱭᱟ ᱮᱠᱷᱚᱱ ᱚᱵᱚᱥᱥᱚ, ᱚᱱᱟ ᱠᱚ ᱪᱟᱹᱞᱩ ᱞᱮᱫᱟ ᱠᱚ, ᱢᱟᱱᱮ ᱠᱚ ᱥᱚᱝᱥᱳᱫᱷᱚᱱ ᱠᱟᱫᱟ ᱠᱚ, ᱚᱱᱟ Prevention of SC ST Atrocity Amendment Act 2018 ᱥᱟᱞ ᱨᱮ᱾ ᱥᱚᱸᱜᱮ ᱥᱚᱸᱜᱮ ᱫᱤᱥᱚᱢ ᱡᱟᱠᱟᱛ ᱮᱠᱫᱚᱢ ᱵᱷᱚᱭᱚᱝᱠᱚᱨ ᱢᱤᱫᱴᱮᱱ ᱟᱸᱫᱳᱲ ᱨᱟᱠᱟᱵ ᱮᱱᱟ᱾ 2 ᱮᱯᱨᱤᱞ 2018 ᱜᱚᱴᱟ ᱵᱷᱟᱨᱚᱛ ᱵᱚᱱᱫᱷ᱾ ᱞᱟᱡᱟᱯᱟᱲᱟ ᱨᱮᱱᱟᱜ ᱠᱟᱛᱷᱟ, ᱫᱤᱥᱚᱢ, ᱟᱵᱚ ᱯᱷᱩᱨᱜᱟᱹᱞ ᱫᱤᱥᱚᱢ ᱨᱮᱱ ᱯᱩᱞᱤᱥ ᱯᱨᱚᱥᱟᱥᱚᱱ ᱡᱟᱦᱟᱸᱭᱟᱜ ᱫᱟᱭᱤᱛᱛᱚ ᱠᱟᱱᱟ ᱱᱭᱟᱭ ᱵᱤᱪᱟᱨ ᱛᱷᱟᱯᱚᱱ ᱨᱮᱱᱟᱜ, ᱡᱟᱦᱟᱸᱭᱟᱜ ᱫᱟᱭᱤᱛᱛᱚ ᱠᱟᱱᱟ ᱡᱮ ᱢᱟᱹᱱᱢᱤ ᱠᱚ ᱵᱟᱧᱪᱟᱣ ᱨᱮᱱᱟᱜ, ᱩᱱᱠᱩ ᱜᱩᱞᱤ ᱠᱚ ᱪᱟᱞᱟᱣ ᱠᱮᱫᱟ 12 ᱡᱚᱱ, 12 ᱦᱚᱲ, 12 ᱡᱚᱱ ᱟᱵᱚᱨᱮᱱ ᱫᱚᱞᱤᱛ ᱵᱚᱭᱦᱟ, ᱟᱹᱫᱤᱵᱟᱹᱥᱤ ᱵᱚᱭᱦᱟ ᱠᱚ ᱜᱚᱡ ᱠᱮᱫ ᱠᱚᱣᱟ᱾ ᱥᱚᱨᱠᱟᱨ ᱮᱢᱚᱱ ᱮᱢᱚᱱ ᱟᱭᱤᱱ ᱟᱹᱜᱩᱭᱮᱫᱟ, Unlawful Activities Prevention Act 2019᱾ ᱪᱮᱫ ᱮᱠᱴ ᱠᱟᱱᱟ ᱱᱚᱣᱟ? ᱱᱚᱣᱟ ᱮᱠᱴ ᱛᱟᱞᱟᱛᱮ ᱡᱟᱦᱟᱸᱭ ᱢᱟᱹᱱᱢᱤ ᱡᱩᱫᱤ ᱮᱢᱚᱱ ᱠᱤᱪᱷᱩᱭ ᱠᱟᱹᱢᱤᱭᱟ ᱟᱨ ᱥᱚᱨᱠᱟᱨᱟᱜ ᱢᱮᱫ ᱛᱮ ᱡᱩᱫᱤ ᱢᱚᱱᱮᱭᱟ ᱱᱚᱣᱟ ᱫᱚ ᱦᱩᱭᱩᱜ ᱠᱟᱱᱟ ᱢᱟᱣᱵᱟᱫᱤᱭᱟᱜ ᱠᱟᱹᱢᱤ, ᱱᱚᱣᱟ ᱫᱚ ᱱᱚᱠᱥᱟᱞᱤᱥᱴ ᱠᱟᱹᱢᱤ ᱠᱟᱱᱟ, ᱱᱚᱣᱟ ᱫᱚ ᱫᱤᱥᱚᱢ ᱵᱤᱨᱳᱫᱷᱤ ᱠᱟᱹᱢᱤ ᱠᱟᱱᱟ, ᱮᱱᱛᱮᱠᱷᱟᱱ ᱱᱚᱣᱟ ᱟᱭᱤᱱ ᱛᱟᱞᱟᱛᱮ ᱮᱨᱮᱥᱴ ᱜᱟᱱᱚᱜᱼᱟ, ᱠᱳᱱᱳ ᱵᱮᱞ ᱵᱟᱝ ᱠᱚ ᱧᱟᱢᱟ ᱩᱱᱠᱩ᱾ ᱟᱨ ᱱᱚᱣᱟ ᱛᱟᱞᱟ ᱛᱮᱜᱮ 42ᱴᱤ ᱚᱨᱜᱟᱱᱟᱭᱡᱮᱥᱚᱱ ᱵᱚᱱᱫᱚ ᱟᱠᱟᱱᱟ ᱵᱷᱟᱨᱚᱛ ᱫᱤᱥᱚᱢ ᱨᱮ᱾ ᱟᱭᱢᱟ ᱦᱚᱲ ᱠᱚ ᱡᱮᱞ ᱟᱠᱟᱫ ᱠᱚᱣᱟ, ᱟᱭᱢᱟ ᱦᱚᱲᱟᱜ ᱡᱚᱢᱤ ᱵᱷᱩᱢᱤ ᱠᱚ ᱨᱮᱡ ᱟᱠᱟᱫ ᱠᱚᱣᱟ᱾ ᱱᱚᱣᱟ ᱱᱤᱭᱚᱢ ᱠᱟᱱᱟ 7 ᱵᱚᱪᱷᱚᱨ ᱡᱮᱞ ᱦᱩᱭᱩᱜᱼᱟ ᱵᱤᱱᱟᱹ ᱵᱤᱪᱟᱹᱨ ᱛᱮᱜᱮ, ᱡᱚᱨᱤᱢᱟᱱᱟ ᱦᱩᱭᱩᱜᱼᱟ, ᱥᱚᱢᱯᱚᱛᱛᱤ ᱵᱟᱡᱮᱭᱟᱯᱛᱚ ᱦᱩᱭᱩᱜᱼᱟ᱾ ᱵᱩᱡᱽ ᱛᱟᱵᱚᱱ ᱯᱮ, NIA ᱵᱚᱞᱮ ᱢᱤᱫᱴᱮᱱ ᱴᱤᱢ ᱠᱚ ᱵᱮᱱᱟᱣ ᱟᱠᱟᱫ ᱠᱚᱣᱟ, ᱡᱟᱦᱟᱸ ᱫᱚ ᱦᱩᱭᱩᱜ ᱠᱟᱱᱟ ᱪᱮᱫ? National investigation agency. ᱵᱷᱟᱨᱚᱛ ᱵᱚᱨᱥᱚ ᱨᱮᱱᱟᱜ ᱡᱟᱦᱟᱸ ᱯᱚᱱᱚᱛ ᱨᱮ, ᱡᱟᱦᱟᱸ ᱡᱮᱞᱟ ᱨᱮ, ᱡᱟᱦᱟᱸ ᱚᱧᱪᱚᱞ ᱨᱮ ᱦᱮᱞᱟᱣ ᱠᱟᱛᱮ ᱱᱩᱠᱩ ᱤᱱᱵᱷᱮᱥᱴᱤᱜᱮᱥᱚᱱ ᱠᱚᱨᱟᱣ ᱫᱟᱲᱮᱭᱟᱜᱼᱟ ᱠᱚ, ᱡᱟᱦᱟᱸ ᱢᱟᱱ ᱛᱟᱦᱟ ᱢᱟᱹᱱᱢᱤ ᱮᱨᱮᱥᱴ ᱠᱟᱛᱮ ᱡᱮᱞ ᱨᱮᱠᱚ ᱤᱫᱤ ᱫᱟᱲᱮᱭᱟᱠᱚᱣᱟ, ᱠᱳᱱᱳ ᱵᱮᱞ ᱵᱟᱝ ᱧᱟᱢᱚᱜᱼᱟ, ᱠᱳᱱᱳ ᱵᱤᱪᱟᱨ ᱵᱟᱝ ᱧᱟᱢᱚᱜᱼᱟ᱾ ᱪᱮᱫ ᱚᱵᱚᱥᱛᱷᱟ? ᱛᱟᱦᱞᱮ ᱥᱚᱝᱵᱤᱫᱷᱟᱱ ᱢᱤᱫᱴᱮᱱ ᱠᱷᱚᱛᱚᱢ ᱚᱵᱷᱤᱡᱟᱱ ᱦᱩᱭ ᱠᱟᱱᱟ᱾ ᱟᱨ ᱚᱱᱟ ᱥᱚᱸᱜᱮ ᱥᱚᱸᱜᱮ ᱥᱚᱝᱨᱚᱠᱷᱚᱱ, ᱱᱤᱭᱟᱹ ᱫᱤᱭᱮ ᱮᱠᱴᱩ ᱥᱚᱢᱚᱭ ᱦᱟᱛᱟᱣᱟ᱾ ᱥᱚᱝᱨᱚᱠᱷᱚᱱ, ᱱᱟᱦᱟᱜ ᱚᱠᱛᱚ ᱨᱮ ᱡᱚᱛᱚ ᱠᱷᱚᱱ ᱵᱷᱚᱭᱚᱝᱠᱚᱨ ᱡᱟᱦᱟᱸ ᱢᱤᱫᱴᱮᱱ ᱥᱚᱢᱚᱥᱥᱟ, ᱢᱤᱫᱴᱮᱱ ᱟᱱᱟᱴ ᱥᱤᱨᱡᱟᱹᱣ ᱠᱟᱱᱟ ᱟᱵᱚ ᱛᱟᱞᱟᱨᱮ, ᱚᱱᱟ ᱫᱚ ᱦᱩᱭᱩᱜ ᱠᱟᱱᱟ ᱥᱚᱝᱨᱚᱠᱷᱚᱱ ᱠᱷᱚᱛᱚᱢ ᱚᱵᱷᱤᱡᱟᱱ᱾ ᱥᱚᱝᱨᱚᱠᱷᱚᱱ ᱛᱟᱞᱟᱛᱮ ᱟᱵᱚ ᱢᱤᱫ ᱵᱟᱨ ᱵᱟᱹᱵᱩ ᱢᱟᱹᱭ ᱛᱟᱠᱚ ᱚᱞᱚᱜ ᱯᱟᱲᱦᱟᱣ ᱠᱚ ᱥᱮᱬᱟᱭᱮᱫᱟ, ᱪᱟᱹᱠᱨᱤ ᱱᱚᱠᱨᱤ ᱠᱚ ᱧᱟᱢ ᱮᱫᱟ, ᱢᱟᱨᱟᱝ ᱢᱟᱨᱟᱝ ᱯᱳᱥᱴ ᱠᱚ ᱧᱟᱢ ᱮᱫᱟ, ᱩᱱᱠᱩ ᱪᱷᱟᱹᱛᱤᱠ ᱫᱤᱠᱩᱣᱟᱜ ᱢᱮᱫ ᱨᱮ ᱞᱟᱜᱟᱜ ᱠᱟᱱᱟ᱾ ᱩᱱᱠᱩ ᱱᱚᱣᱟ ᱥᱚᱝᱨᱚᱠᱷᱚᱱ ᱵᱚᱱᱫᱚ ᱨᱮᱱᱟᱜ, ᱥᱚᱝᱨᱚᱠᱷᱚᱱ ᱨᱮᱡ ᱨᱮᱱᱟᱜ ᱢᱤᱫᱴᱮᱱ ᱪᱮᱫ ᱞᱮᱠᱟ ᱪᱚᱠᱨᱟᱱᱛᱚ ᱠᱚ ᱪᱟᱹᱞᱩᱭᱮᱫᱟ᱾ ᱢᱟᱛᱨᱚ ᱠᱚᱭᱮᱠᱴᱤ ᱩᱫᱟᱦᱚᱨᱚᱱ ᱢᱮᱱ ᱛᱟᱵᱚᱱ ᱯᱮ᱾ ᱵᱟᱹᱵᱩ ᱢᱟᱹᱭ ᱛᱟᱠᱚ ᱞᱩᱛᱩᱨ ᱨᱮ ᱮᱠᱴᱩ ᱵᱷᱟᱹᱜᱤ ᱠᱟᱛᱮ ᱫᱚᱦᱚᱭ ᱛᱟᱵᱚᱱ, ᱚᱱᱟᱛᱮ ᱵᱟᱲᱟᱭ ᱨᱮᱱᱟᱜ ᱞᱟᱹᱠᱛᱤ ᱠᱟᱱᱟ᱾ ᱪᱮᱫ ᱠᱟᱱᱟ? ᱯᱩᱭᱞᱟᱹ ᱨᱮᱜᱮ ᱢᱮᱱᱟᱜᱼᱟ ᱪᱮᱫ? ᱯᱚᱯᱩᱞᱮᱥᱚᱱ ᱣᱟᱭᱤᱡ ᱨᱤᱡᱟᱨᱵᱷᱮᱥᱚᱱ ᱵᱷᱟᱨᱚᱛ ᱵᱚᱨᱥᱚ ᱨᱮ ᱢᱮᱱᱟᱜᱼᱟ᱾ ᱥᱮᱱᱴᱨᱟᱞ ᱨᱮ ᱢᱮᱱᱟᱜᱼᱟ 7.5%, ᱥᱴᱮᱴ ᱨᱮ 6%᱾ ᱟᱨ ᱡᱩᱫᱤ ᱥᱮᱱᱴᱨᱟᱞ ᱨᱮ ᱡᱚᱱᱚᱥᱚᱝᱠᱷᱟᱨ ᱟᱱᱩᱯᱟᱛᱤᱠ ᱦᱟᱨᱮ 7.5% ᱟᱵᱚ ᱡᱩᱫᱤ ᱨᱤᱡᱟᱨᱵᱷᱮᱥᱚᱱ ᱵᱚᱱ ᱧᱟᱢᱟ, ᱥᱴᱮᱴ ᱨᱮ ᱦᱮᱡ ᱠᱟᱛᱮ ᱡᱩᱫᱤ ᱚᱱᱟ 6% ᱦᱩᱭᱩᱜᱼᱟ, ᱛᱟᱦᱚᱞᱮ ᱪᱮᱫᱟᱜ ᱯᱩᱨᱩᱞᱤᱭᱟᱹ ᱨᱮ ᱚᱱᱟ 23% ᱵᱟᱝ ᱦᱩᱭᱩᱜᱼᱟ? ᱪᱮᱫᱟᱜ ᱵᱟᱸᱠᱩᱲᱟ ᱨᱮ ᱛᱮᱦᱮᱧ ᱢᱟᱱᱮ 18% ᱵᱟᱝ ᱦᱩᱭᱩᱜᱼᱟ? ᱡᱚᱱᱚᱥᱚᱝᱠᱷᱟ ᱚᱱᱩᱯᱟᱛ ᱛᱮ ᱵᱟᱝ ᱦᱩᱭᱩᱜ ᱠᱟᱱᱟ᱾ ᱛᱟᱦᱞᱮ ᱮᱢᱚᱱ ᱴᱮᱠᱱᱤᱠ ᱠᱚ ᱯᱨᱚᱭᱳᱜ ᱮᱫᱟ, ᱟᱵᱚᱣᱟᱜ ᱦᱚᱠ ᱟᱹᱭᱫᱟᱹᱨ, ᱥᱟᱝᱵᱤᱫᱷᱟᱱᱤᱠ ᱟᱹᱭᱫᱟᱹᱨ, ᱚᱱᱟ ᱠᱤᱱᱛᱩ ᱨᱮᱡ ᱨᱮᱱᱟᱜ ᱢᱤᱫᱴᱮᱱ ᱵᱟᱱᱫᱮᱡ ᱠᱤᱱᱛᱩ ᱱᱩᱠᱩ ᱠᱚ ᱫᱚᱦᱚ ᱟᱠᱟᱫᱟ᱾ ᱥᱟᱶ ᱥᱟᱶ ᱴᱮᱢᱯᱳᱨᱟᱨᱤ ᱡᱟᱦᱟᱸ ᱛᱤᱱᱟᱹᱜ ᱵᱷᱮᱠᱮᱱᱥᱤ ᱢᱮᱱᱟᱜᱼᱟ, ᱡᱟᱦᱟᱸ ᱛᱤᱱᱟᱹᱜ ᱠᱚᱱᱴᱨᱟᱠᱪᱩᱣᱟᱞ ᱵᱷᱮᱠᱮᱱᱥᱤ ᱢᱮᱱᱟᱜᱼᱟ, ᱠᱳᱱᱳ ᱨᱤᱡᱟᱨᱵᱷᱮᱥᱚᱱ ᱵᱟᱹᱱᱩᱜᱼᱟ, ᱱᱳ ᱨᱤᱡᱟᱨᱵᱷᱮᱥᱚᱱ᱾ ᱡᱟᱦᱟᱸᱭ ᱠᱚ ᱠᱚᱞᱮᱡᱽ ᱨᱮᱯᱮ ᱯᱟᱲᱦᱟᱜᱼᱟ, ᱡᱟᱦᱟᱸᱭ ᱢᱟᱪᱮᱫ ᱠᱚ ᱢᱮᱱᱟᱜ ᱠᱚ ᱛᱟᱵᱚᱱᱟ, ᱧᱮᱞ ᱟᱯᱮ ᱥᱠᱩᱞ ᱨᱮ ᱯᱮᱨᱟ ᱴᱤᱪᱟᱨ ᱨᱮ ᱠᱳᱱᱳ ᱨᱤᱡᱟᱨᱵᱷᱮᱥᱚᱱ ᱵᱟᱝ ᱪᱟᱹᱞᱩ ᱠᱟᱱᱟ᱾ ᱴᱮᱠᱱᱤᱠ, ᱯᱩᱭᱞᱟᱹ ᱨᱮᱫᱚ ᱴᱮᱢᱯᱳᱨᱟᱨᱤ ᱵᱷᱮᱠᱮᱱᱥᱤ ᱢᱮᱱ ᱯᱮ, ᱠᱚᱱᱴᱨᱟᱠᱪᱩᱣᱟᱞ ᱢᱮᱱ ᱯᱮ, ᱟᱨ 1 ᱵᱚᱪᱷᱚᱨ 2 ᱵᱚᱪᱷᱚᱨ ᱯᱚᱨ ᱚᱱᱟᱜᱮ ᱯᱟᱨᱢᱟᱱᱮᱱᱴ ᱠᱟᱜ ᱯᱮ, ᱦᱩᱭᱱᱟ᱾ ᱨᱤᱡᱟᱨᱵᱷᱮᱥᱚᱱ ᱨᱮᱱᱟᱜ ᱫᱚᱨᱠᱟᱨ ᱵᱟᱹᱱᱩᱜᱼᱟ᱾ ᱥᱠᱩᱞ ᱨᱮ ᱡᱟᱦᱟᱸ ᱛᱤᱱᱟᱹᱜ ᱯᱮᱨᱟ ᱴᱤᱪᱟᱨ ᱠᱚ ᱱᱤᱭᱳᱜ ᱠᱟᱱᱟ, ᱠᱳᱱᱳ ᱨᱤᱡᱟᱨᱵᱷᱮᱥᱚᱱ ᱵᱟᱹᱱᱩᱜᱼᱟ᱾ ᱡᱟᱦᱟᱸ ᱛᱤᱱᱟᱹᱜ ᱠᱚᱞᱮᱡᱽ ᱨᱮ ᱜᱮᱥᱴ ᱴᱤᱪᱟᱨ ᱠᱚ ᱱᱤᱭᱳᱜ ᱠᱟᱱᱟ, ᱠᱳᱱᱳ ᱨᱤᱡᱟᱨᱵᱷᱮᱥᱚᱱ ᱵᱟᱝ ᱢᱟᱱᱟᱣ ᱠᱟᱱᱟ᱾ ᱟᱨ ᱚᱱᱟ ᱥᱟᱶ ᱥᱟᱶ ᱢᱮᱱᱟᱜᱼᱟ ᱡᱟᱦᱟᱸ ᱯᱨᱟᱭᱵᱷᱮᱴ ᱥᱮᱠᱴᱟᱨ, ᱠᱳᱱᱳ ᱨᱤᱡᱟᱨᱵᱷᱮᱥᱚᱱ ᱵᱟᱹᱱᱩᱜᱼᱟ᱾ ᱟᱨ ᱚᱱᱟ ᱛᱮᱜᱮ ᱥᱚᱨᱠᱟᱨᱮ ᱪᱤᱠᱟᱭᱮᱫᱟ? ᱟᱹᱰᱤ ᱠᱩᱥᱤ, ᱨᱤᱡᱟᱨᱵᱷᱮᱥᱚᱱ ᱵᱟᱝ ᱮᱢ ᱟᱹᱫᱤᱵᱟᱹᱥᱤ ᱠᱚ, ᱪᱚᱞᱚ ᱨᱮᱞ, ᱮᱭᱟᱨ ᱤᱱᱰᱤᱭᱟ ᱟᱨ ᱵᱷᱟᱨᱚᱛ ᱯᱮᱴᱨᱳᱞᱤᱭᱟᱢ, BSNL, ᱪᱚᱞᱚ ᱯᱨᱟᱭᱵᱷᱮᱴᱟᱭᱡᱮᱥᱚᱱ, ᱡᱚᱛᱚ ᱯᱨᱟᱭᱵᱷᱮᱴᱟᱭᱡᱮᱥᱚᱱ ᱠᱟᱜ ᱢᱮ, ᱛᱟᱦᱞᱮ ᱪᱮᱫ ᱦᱩᱭᱩᱜᱼᱟ? ᱱᱳ ᱨᱤᱡᱟᱨᱵᱷᱮᱥᱚᱱ᱾ ᱛᱟᱦᱞᱮ ᱯᱨᱟᱭᱵᱷᱮᱴᱟᱭᱡᱮᱥᱚᱱ ᱨᱮᱱᱟᱜ ᱤᱯᱷᱮᱠᱴ ᱠᱤᱱᱛᱩ ᱢᱤᱫᱴᱮᱱ ᱵᱷᱚᱭᱚᱝᱠᱚᱨ ᱯᱟᱲᱟᱜ ᱠᱟᱱᱟ, ᱨᱤᱡᱟᱨᱵᱷᱮᱥᱚᱱ ᱠᱷᱚᱛᱚᱢ ᱨᱮᱱᱟᱜ ᱢᱤᱫᱴᱮᱱ ᱟᱹᱰᱤ ᱢᱟᱨᱟᱝ ᱪᱚᱠᱨᱟᱱᱛᱚ ᱠᱟᱱᱟ᱾ ᱣᱟᱱ ᱢᱮᱱ ᱯᱳᱥᱴ, ᱧᱮᱞ ᱠᱟᱫ ᱜᱮᱭᱟ ᱵᱚᱱ ᱯᱨᱚᱛᱤᱥᱴᱷᱟᱱ ᱨᱮ, ᱡᱮᱢᱚᱱ VC, headmaster, DI, ᱱᱚᱣᱟ ᱫᱚ ᱣᱟᱱ ᱢᱮᱱ ᱯᱳᱥᱴ ᱠᱟᱱᱟ, ᱠᱳᱱᱳ ᱨᱤᱡᱟᱨᱵᱷᱮᱥᱚᱱ ᱵᱟᱹᱱᱩᱜᱼᱟ᱾ VC ᱚᱠᱚᱭ ᱦᱩᱭᱩᱜᱼᱟ ᱤᱭᱩᱱᱤᱵᱷᱟᱨᱥᱤᱴᱤ ᱨᱮ? ᱨᱤᱡᱟᱨᱵᱷᱮᱥᱚᱱ ᱵᱟᱹᱱᱩᱜᱼᱟ᱾ ᱚᱱᱟ ᱥᱟᱶ ᱥᱟᱶ ᱪᱮᱫ ᱢᱮᱱᱟᱜᱼᱟ? ᱚᱱᱟ ᱥᱟᱶ ᱥᱟᱶᱛᱮ ᱡᱟᱦᱟᱸ ᱛᱤᱱᱟᱹᱜ ᱠᱚᱞᱮᱡᱽ, ᱥᱠᱩᱞ, ᱤᱭᱩᱱᱤᱵᱷᱟᱨᱥᱤᱴᱤ, ᱵᱷᱟᱹᱜᱤ ᱠᱟᱛᱮ ᱵᱟᱲᱟᱭ ᱠᱟᱜ ᱯᱮ, ᱮᱠᱫᱚᱢ ᱱᱚᱣᱟ ᱵᱷᱚᱭᱚᱝᱠᱚᱨ ᱟᱭᱤᱱ ᱠᱟᱱᱟ, ᱟᱵᱚ ᱞᱟᱹᱜᱤᱫ ᱠᱟᱱᱟ, ᱚᱛᱷᱚᱪᱚ ᱚᱠᱚᱭ ᱵᱟᱝ ᱠᱚ ᱵᱟᱲᱟᱭᱟ, ᱚᱠᱚᱭ ᱜᱮ ᱵᱟᱝ ᱠᱚ ᱵᱟᱲᱟᱭᱟ ᱱᱚᱣᱟ ᱟᱭᱤᱱ᱾ ᱵᱟᱲᱟᱭ ᱨᱮᱱᱟᱜ ᱞᱟᱹᱠᱛᱤ ᱢᱮᱱᱟᱜᱼᱟ᱾ ᱠᱚᱞᱮᱡᱽ, ᱤᱭᱩᱱᱤᱵᱷᱟᱨᱥᱤᱴᱤ, ᱥᱤᱠᱠᱷᱟ ᱯᱨᱚᱛᱤᱥᱴᱷᱟᱱ, ᱪᱟᱦᱮ ᱥᱚᱨᱠᱟᱨᱤ ᱪᱟᱦᱮ ᱵᱮᱥᱚᱨᱠᱟᱨᱤ ᱦᱩᱭ ᱞᱮᱱᱠᱷᱟᱱ, ᱚᱸᱰᱮ ᱟᱵᱚ ᱨᱤᱡᱟᱨᱵᱷᱮᱥᱚᱱ ᱥᱤᱥᱴᱮᱢ ᱢᱮᱱᱟᱜᱼᱟ ᱮᱰᱢᱤᱥᱚᱱ ᱨᱮ, ᱵᱷᱚᱨᱛᱤ ᱨᱮ ᱠᱚᱞᱮᱡᱽ ᱞᱟᱹᱜᱤᱫ᱾ ᱢᱮᱱᱠᱷᱟᱱ ᱚᱸᱰᱮ ᱢᱤᱫᱴᱮᱱ ᱫᱟᱨᱩᱱ ᱡᱤᱱᱤᱥ ᱟᱵᱚ ᱚᱞ ᱢᱮᱱᱟᱜᱼᱟ, ᱡᱟᱦᱟᱸᱭ ᱫᱚ ᱵᱟᱵᱚᱱ ᱪᱚᱨᱪᱟᱭᱟ᱾ ᱚᱱᱟ ᱫᱚ ᱪᱮᱫ? ᱚᱱᱟ ᱫᱚ ᱦᱩᱭᱩᱜ ᱠᱟᱱᱟ ᱵᱷᱟᱭᱤᱥ ᱵᱷᱟᱨᱥᱟ ᱢᱮᱛᱷᱚᱰ᱾ ᱪᱮᱫ ᱠᱟᱱᱟ ᱚᱱᱟ ᱫᱚ? ᱱᱤᱨᱫᱤᱥᱴᱚ ᱨᱤᱡᱟᱨᱵᱷᱮᱥᱚᱱ ᱢᱮᱱᱟᱜ ᱛᱟᱵᱚᱱᱟ ST, ᱢᱮᱱᱠᱷᱟᱱ ᱟᱠᱟ ᱥᱠᱩᱞ ᱨᱮ, ᱟᱠᱟ ᱠᱚᱞᱮᱡᱽ ᱨᱮ, ᱤᱭᱩᱱᱤᱵᱷᱟᱨᱥᱤᱴᱤ ᱨᱮ ᱡᱩᱫᱤ SC ᱟᱜ ᱥᱤᱴ ᱵᱟᱝ ᱯᱩᱨᱚᱱᱚᱜ ᱠᱟᱱᱟ, ᱯᱷᱟᱸᱠᱟ ᱜᱮ ᱢᱮᱱᱟᱜᱼᱟ, ᱛᱟᱦᱚᱞᱮ ᱚᱱᱟ ᱫᱚ ᱡᱮᱱᱟᱨᱮᱞ ᱫᱚ ᱵᱟᱝ ᱦᱩᱭᱩᱜᱼᱟ, ᱚᱱᱟ ᱫᱚ ST ᱦᱩᱭᱩᱜᱼᱟ᱾ ᱢᱮᱱᱠᱷᱟᱱ ᱡᱟᱦᱟᱸ ᱛᱤᱱᱟᱹᱜ ᱠᱚᱞᱮᱡᱽ ᱤᱭᱩᱱᱤᱵᱷᱟᱨᱥᱤᱴᱤ ᱨᱮ ᱡᱟᱦᱟᱸᱭ ᱢᱮᱱᱟᱜ ᱠᱚᱣᱟ, VC, ᱡᱟᱦᱟᱸᱭ ᱢᱮᱱᱮᱡᱤᱝ ᱰᱟᱭᱨᱮᱠᱴᱚᱨ, ᱢᱟᱱᱮ ᱢᱮᱱᱟᱜ ᱠᱚᱣᱟ, ᱢᱮᱱᱮᱡᱢᱮᱱᱴ ᱨᱮ ᱢᱮᱱᱟᱜ ᱠᱚᱣᱟ, ᱜᱚᱵᱷᱚᱨᱱᱤᱝ ᱵᱚᱰᱤ ᱢᱮᱱᱟᱜ ᱠᱚᱣᱟ, ᱩᱱᱠᱩ ᱫᱚ ᱛᱷᱚᱲᱮ ᱠᱟᱱᱟ ᱠᱚ ST ᱜᱟᱛᱟᱠ ᱨᱮᱱ ᱢᱟᱹᱱᱢᱤ ᱠᱟᱱᱟ ᱠᱚ᱾ ᱩᱱᱠᱩ ᱫᱚᱠᱚ ᱪᱮᱠᱟᱭᱟ? ᱤᱭᱩᱱᱤᱵᱷᱟᱨᱥᱤᱴᱤ ᱪᱤᱴᱷᱤ ᱠᱩᱞᱟ, ᱤᱭᱩᱱᱤᱵᱷᱟᱨᱥᱤᱴᱤ ᱠᱷᱚᱱ ᱦᱮᱡ ᱮᱱᱟ, ᱱᱟᱣᱟ ᱠᱟᱭᱛᱮ ᱟᱨᱚ ᱠᱚ, ᱢᱟᱱᱮ ᱵᱷᱮᱠᱮᱱᱥᱤ ᱥᱴᱮᱴᱢᱮᱱᱴ, ᱵᱷᱮᱠᱮᱱᱥᱤ ᱞᱤᱥᱴ ᱠᱚ ᱛᱮᱭᱟᱨ ᱠᱮᱫᱟ, ᱞᱤᱥᱴ ᱠᱚ ᱛᱮᱭᱟᱨ ᱠᱮᱫᱟ, ᱛᱚᱠᱷᱚᱱ ᱡᱮᱱᱟᱨᱮᱞ ᱛᱮᱠᱚ ᱯᱮᱨᱮᱡ ᱠᱮᱫᱟ ᱠᱚ᱾ ᱢᱮᱱᱠᱷᱟᱱ ᱱᱚᱣᱟ ᱟᱭᱤᱱ ᱢᱮᱱᱟᱜᱼᱟ, ᱵᱷᱟᱹᱜᱤ ᱠᱟᱛᱮ ᱵᱚᱱ ᱩᱭᱦᱟᱹᱨ ᱢᱟ᱾ ᱩᱪᱪᱚ ᱥᱤᱠᱠᱷᱟ ᱯᱨᱚᱛᱤᱥᱴᱷᱟᱱ ᱡᱟᱦᱟᱸ ᱛᱤᱱᱟᱹᱜ ᱢᱮᱱᱟᱜᱼᱟ, IIM, IIT, ᱠᱳᱱᱳ ᱨᱤᱡᱟᱨᱵᱷᱮᱥᱚᱱ ᱵᱟᱹᱱᱩᱜᱼᱟ᱾ ᱟᱨ ᱵᱷᱚᱭᱚᱝᱠᱚᱨ ᱵᱮᱯᱟᱨ ᱚᱱᱟ ᱦᱩᱭᱩᱜ ᱠᱟᱱᱟ 30 ᱯᱚᱭᱮᱱᱴ ᱨᱳᱥᱴᱟᱨ ᱠᱚ ᱠᱩᱨᱩᱢᱩᱴᱩ ᱞᱮᱫᱟ, ᱡᱟᱦᱟᱸ ᱫᱚ ᱛᱤᱥ ᱠᱟᱞ ᱜᱮ ᱪᱟᱹᱠᱨᱤ, ᱢᱟᱱᱮ ᱤᱭᱩᱱᱤᱵᱷᱟᱨᱥᱤᱴᱤ ᱞᱮᱵᱮᱞ ᱨᱮ, ᱠᱚᱞᱮᱡᱽ ᱞᱮᱵᱮᱞ ᱨᱮ ᱵᱟᱵᱚᱱ ᱧᱟᱢ ᱠᱮᱭᱟ᱾ ᱵᱷᱟᱜᱤᱥ 30 ᱯᱚᱭᱮᱱᱴ ᱨᱳᱥᱴᱟᱨ ᱵᱚᱱᱫᱚᱭᱮᱱᱟ, ᱢᱮᱱᱠᱷᱟᱱ ᱥᱚᱨᱠᱟᱨ ᱪᱚᱠᱨᱟᱱᱛᱚ ᱨᱮ ᱢᱮᱱᱟᱜ ᱠᱚᱣᱟ, ᱥᱩᱡᱳᱜᱽ ᱠᱚ ᱧᱟᱢ ᱠᱟᱜ ᱥᱮ 13 ᱯᱚᱭᱮᱱᱴ ᱨᱳᱥᱴᱟᱨ ᱠᱚ ᱪᱟᱹᱞᱩᱭᱟ, ᱡᱟᱦᱟᱸ ᱫᱚ 14 ᱱᱟᱢᱵᱟᱨ ᱥᱤᱴ ST ᱞᱟᱹᱜᱤᱫ, ᱚᱱᱟ ᱫᱚ ᱰᱤᱯᱟᱨᱴᱢᱮᱱᱴ ᱣᱟᱭᱤᱡ ᱨᱤᱡᱟᱨᱵᱷᱮᱥᱚᱱ᱾ ᱛᱤᱥ ᱠᱟᱞ ᱨᱮᱦᱚᱸ 14 ᱱᱟᱢᱵᱟᱨ ᱫᱚ ᱟᱠᱟ ᱠᱚᱞᱮᱡᱽ ᱤᱭᱩᱱᱤᱵᱷᱟᱨᱥᱤᱴᱤ ᱨᱮ ᱵᱟᱝ ᱦᱩᱭᱩᱜᱼᱟ᱾ 200 ᱵᱚᱪᱷᱚᱨ ᱞᱟᱜᱟᱜᱼᱟ ᱢᱤᱫᱴᱮᱱ ᱵᱷᱮᱠᱮᱱᱥᱤ ᱯᱩᱨᱚᱱ ᱞᱟᱹᱜᱤᱫ᱾ ᱟᱨ ᱪᱮᱫ, ᱚᱱᱟ ᱥᱟᱶ ᱥᱟᱶᱛᱮ ᱟᱹᱰᱤ ᱪᱮᱦᱨᱟ ᱴᱮᱠᱱᱤᱠ, ᱱᱤᱭᱳᱜ, ᱡᱟᱦᱟᱸ ᱛᱤᱱᱟᱹᱜ ᱱᱤᱭᱳᱜ ᱠᱟᱱᱟ, ᱥᱮᱱᱴᱨᱟᱞᱟᱭᱡᱮᱥᱚᱱ ᱠᱚᱨᱟᱣ ᱮᱫᱟ᱾ ᱞᱟᱦᱟ ᱛᱮᱫᱚ ᱯᱨᱟᱭᱢᱟᱨᱤ, ᱞᱟᱦᱟ ᱛᱮᱫᱚ ᱡᱟᱦᱟᱸ ᱛᱤᱱᱟᱹᱜ ᱢᱟᱱᱮ ᱦᱟᱭ ᱥᱠᱩᱞ ᱨᱮ SSC, ᱚᱱᱟ ᱫᱚ ᱦᱩᱭᱩᱜ ᱠᱟᱱᱟ ᱪᱮᱫ? ᱰᱤᱥᱴᱨᱤᱠᱴ ᱣᱟᱭᱤᱡ, ᱡᱳᱱ ᱣᱟᱭᱤᱡ᱾ ᱱᱮᱛᱟᱨ ᱫᱚᱠᱚ ᱩᱴᱷᱟᱹᱣ ᱠᱟᱫᱟ ᱠᱚ ᱥᱮᱱᱴᱨᱟᱞ ᱣᱟᱭᱤᱡ, ᱠᱳᱞᱠᱟᱛᱟ ᱨᱮ ᱞᱤᱥᱴ ᱴᱟᱸᱜᱟ ᱵᱟᱹᱵᱩ᱾ ᱟᱨ ᱚᱱᱟ ᱠᱷᱟᱹᱛᱤᱨ ᱪᱤᱠᱟᱹᱜ ᱠᱟᱱᱟ? ᱟᱨ ᱚᱱᱟ ᱠᱷᱟᱹᱛᱤᱨ ᱜᱮ ᱢᱚᱞᱞᱤᱠ, ᱢᱚᱱᱰᱚᱞ, ᱥᱟᱣ, ᱪᱳᱣᱫᱷᱩᱨᱤ, ᱦᱟᱡᱽᱨᱟ, ᱡᱟᱦᱟᱸ ᱛᱤᱱᱟᱹᱜ ᱢᱮᱱᱟᱜ ᱠᱚᱣᱟ, ᱡᱚᱛᱚ ᱵᱷᱩᱣᱟ ST certificate ᱠᱚ ᱩᱰᱩᱠ ᱮᱫᱟ ᱟᱨ ᱠᱚ ᱫᱟᱹᱠᱷᱤᱞ ᱮᱫᱟ ᱟᱨ ᱪᱟᱹᱠᱨᱤ ᱠᱚ ᱵᱚᱞᱚᱜ ᱠᱟᱱᱟ᱾ ᱵᱷᱚᱭᱚᱝᱠᱚᱨ ᱵᱮᱯᱟᱨ᱾ ᱥᱟᱱᱟᱢ ᱵᱟᱹᱵᱩ ᱢᱟᱹᱭ ᱛᱟᱠᱚ ᱫᱤᱥᱟᱹ ᱫᱚᱦᱚ ᱠᱟᱜ ᱯᱮ, ᱟᱵᱚ ᱡᱩᱫᱤ ᱱᱚᱣᱟ ᱵᱟᱵᱚᱱ ᱢᱮᱫ ᱞᱩᱛᱩᱨᱟᱜᱼᱟ, ᱛᱟᱦᱞᱮ ᱵᱷᱩᱣᱟᱹ ST certificate ᱫᱷᱟᱨᱤ ᱢᱟᱹᱱᱢᱤ ᱢᱤᱫ ᱫᱤᱱ ᱡᱚᱛᱚ ᱠᱚ ᱨᱮᱡ ᱪᱟᱵᱟ ᱵᱚᱱᱟ᱾ ᱟᱯᱮ ᱧᱮᱞ ᱯᱮ, SSC ᱨᱮ ᱧᱮᱞ ᱯᱮ, PSC ᱨᱮ ᱧᱮᱞ ᱯᱮ, ᱢᱤᱥᱞᱮᱱᱤᱭᱟᱥ ᱧᱮᱞ ᱯᱮ, ᱠᱮᱞᱠᱟᱴᱟ ᱢᱤউᱱᱤᱥᱤᱯᱟᱞᱤᱴᱤ ᱠᱚᱨᱯᱳᱨᱮᱥᱚᱱ ᱧᱮᱞ ᱯᱮ, ᱯᱩᱞᱤᱥ ᱥᱟᱨᱵᱷᱤᱥ ᱨᱮ ᱧᱮᱞ ᱯᱮ, ᱡᱚᱛᱚ ᱠᱚᱨᱮ ᱱᱚᱠᱚᱞ ST, ᱵᱷᱩᱣᱟᱹ ST ᱛᱮ ᱯᱮᱨᱮᱡ ᱮᱱᱟ᱾ ᱫᱟᱭᱟ ᱜᱮᱯᱮ ᱡᱩᱫᱤ ᱧᱮᱞᱟ, ᱥᱚᱱᱫᱮᱥ ᱠᱷᱟᱹᱞᱤ ᱨᱮ ᱡᱟᱦᱟᱸᱭ ᱠᱚ ᱡᱤᱛᱟᱹᱣ ᱠᱟᱱᱟ, ᱩᱱᱠᱩ ᱦᱚᱸ ᱠᱤᱱᱛᱩ ᱥᱟᱹᱨᱤ ᱠᱟᱛᱷᱟ ᱛᱮᱫᱚ ST ᱵᱟᱝ ᱠᱟᱱᱟ ᱠᱚ᱾ ᱚᱱᱟ ᱮᱞᱟᱠᱟ ᱨᱮᱱ ᱥᱟᱱᱟᱢ ᱠᱚ ᱚᱞ ᱮᱫᱟ ᱢᱟᱦᱟᱛᱚ ST, ᱥᱟᱵᱠᱟᱥᱴ ᱥᱟᱱᱛᱟᱲ᱾ ᱪᱮᱫ ᱵᱷᱚᱭᱚᱝᱠᱚᱨ ᱵᱮᱯᱟᱨ! ᱥᱟᱵᱠᱟᱥᱴ ᱥᱟᱱᱛᱟᱲ ᱠᱚ ᱚᱞ ᱮᱫᱟ᱾ ᱯᱮᱯᱟᱨ ᱨᱮ ᱧᱮᱞ ᱯᱮ, ᱢᱤᱰᱤᱭᱟ ᱨᱮ ᱧᱮᱞ ᱯᱮ, ᱡᱮ ᱚᱸᱰᱮ ᱫᱚᱠᱠᱷᱤᱱ 24 ᱯᱚᱨᱜᱚᱱᱟ ᱡᱟᱦᱟᱸ ᱠᱟᱱᱟ, ᱚᱱᱟ ᱨᱮᱱ ᱢᱟᱦᱟᱛᱚ ᱠᱚ ST ᱢᱮᱱᱛᱮ ᱠᱚ ᱞᱮᱠᱷᱟᱜ ᱠᱟᱱᱟ᱾ ᱟᱨ ᱥᱟᱵᱠᱟᱥᱴ ᱱᱩᱱᱟᱹᱜ ᱠᱷᱚᱢᱚᱛᱟ ᱛᱟᱠᱚ, ᱥᱟᱵᱠᱟᱥᱴ ᱠᱚ ᱚᱞ ᱮᱫᱟ ᱪᱮᱫ? ᱥᱟᱵᱠᱟᱥᱴ ᱠᱚ ᱚᱞ ᱮᱫᱟ ᱡᱮ ᱥᱟᱱᱛᱟᱲ᱾ ᱛᱟᱦᱞᱮ ᱱᱮᱝᱠᱟᱱ ᱢᱤᱫᱴᱮᱱ ᱚᱵᱚᱥᱛᱷᱟ᱾ ᱟᱨ ᱱᱚᱣᱟ ᱥᱚᱸᱜᱮ ᱦᱟᱛ ᱮ ᱢᱤᱞᱟᱹᱣ ᱠᱟᱫᱟ ᱥᱩᱯᱨᱤᱢ ᱠᱳᱨᱴ, ᱢᱚᱦᱟᱢᱟᱱᱱᱚ ᱥᱩᱯᱨᱤᱢ ᱠᱳᱨᱴ᱾ ᱢᱮᱱ ᱩᱪᱤᱛ ᱵᱟᱝ ᱠᱟᱱᱟ, ᱢᱚᱦᱟᱢᱟᱱᱱᱚ ᱠᱟᱱᱟᱭ᱾ ᱛᱚ ᱱᱚᱰᱮ ᱡᱩᱫᱤ ᱵᱚᱱ ᱧᱮᱞᱟ, ᱪᱮᱫ ᱨᱟᱭ ᱮ ᱮᱢ ᱮᱫᱟ? 9th ᱯᱷᱮᱵᱨᱩᱣᱟᱨᱤ 2020, সংবিধান এই সংরক্ষণ আর মৌলিক অধিকার নয়, রাজ্যের বিষয়। ᱟᱨᱮ ᱵᱟᱵᱟ, 15 ᱱᱚᱢᱵᱚᱨ ᱫᱷᱟᱨᱟ ᱨᱮ, 16 ᱱᱚᱢᱵᱚᱨ ᱫᱷᱟᱨᱟ ᱨᱮ, 46 ᱱᱚᱢᱵᱚᱨ ᱫᱷᱟᱨᱟ ᱨᱮ, 240 ᱱᱚᱢᱵᱚᱨ ᱫᱷᱟᱨᱟ ᱨᱮ, ᱱᱚᱣᱟ ᱠᱚᱨᱮ ᱪᱮᱫ ᱢᱮᱱᱟᱜᱼᱟ? ᱨᱤᱡᱟᱨᱵᱷᱮᱥᱚᱱ ᱨᱮᱭᱟᱜ ᱠᱟᱛᱷᱟ ᱢᱮᱱᱟᱜᱼᱟ᱾ ᱛᱟᱦᱞᱮ ᱥᱚᱝᱵᱤᱫᱷᱟᱱ ᱨᱮ ᱚᱞ ᱢᱮᱱᱟᱜᱼᱟ ᱟᱨ ᱢᱚᱦᱟᱢᱟᱱᱱᱚ ᱥᱩᱯᱨᱤᱢ ᱠᱳᱨᱴ ᱮ ᱢᱮᱱ ᱮᱫᱟ᱾ ᱛᱟᱦᱞᱮ ᱪᱮᱫ ᱵᱷᱚᱭᱚᱝᱠᱚᱨ ᱚᱵᱚᱥᱛᱷᱟ! ᱱᱚᱝᱠᱟ ᱠᱟᱛᱮ ᱪᱟᱹᱠᱨᱤ ᱱᱚᱠᱨᱤ ᱥᱚᱝᱵᱤᱫᱷᱟᱱ ᱡᱚᱛᱚ ᱠᱤᱪᱷᱩ ᱨᱮᱡ ᱨᱮᱱᱟᱜ ᱠᱩᱨᱩᱢᱩᱴᱩᱭᱮᱫᱟ᱾ ᱟᱨ ᱚᱱᱟ ᱥᱚᱸᱜᱮ ᱥᱚᱸᱜᱮ ᱡᱩᱫᱤ ᱵᱚᱱ ᱧᱮᱞᱟ, ᱯᱟᱹᱨᱥᱤ, ᱪᱤᱠᱤ, ᱫᱷᱚᱨᱚᱢ, ᱡᱚᱛᱚ ᱡᱟᱭᱜᱟ ᱨᱮ ᱵᱟᱹᱧ ᱪᱟᱞᱟᱜ ᱠᱟᱱᱟ ᱚᱱᱛᱮ, ᱫᱷᱚᱨᱚᱢ ᱟᱜᱽᱨᱟᱥᱚᱱ ᱢᱟ ᱢᱮᱱᱟᱜ ᱜᱮ, ᱪᱟᱦᱮ ᱦᱤᱱᱫᱩᱛᱛᱚᱠᱚᱨᱚᱱ ᱟᱨ ᱡᱟᱦᱟᱱ ᱡᱟᱦᱟᱸ ᱜᱮ, ᱚᱱᱟ ᱢᱤᱫᱴᱮᱱ ᱵᱤᱨᱟᱴ ᱯᱨᱚᱭᱟᱥ ᱜᱚᱱᱚ ᱵᱤᱵᱷᱟᱜᱽ᱾ ᱟᱨ ᱚᱱᱟ ᱥᱟᱶ ᱥᱟᱶᱛᱮ ᱯᱟᱹᱨᱥᱤ ᱪᱤᱠᱤ ᱢᱮᱱ ᱫᱟᱠᱚ ᱚᱱᱮᱠ ᱡᱟᱭᱜᱟ ᱠᱚ ᱡᱷᱤᱡ ᱮᱫ ᱜᱮᱭᱟ, ᱵᱮᱝᱜᱚᱞ ᱨᱮᱫᱚ ᱡᱟᱹᱥᱛᱤ ᱠᱟᱭᱛᱮ ᱠᱚ ᱡᱷᱤᱡ ᱮᱫ ᱜᱮᱭᱟ, ᱤᱭᱩᱱᱤᱵᱷᱟᱨᱥᱤᱴᱤ ᱠᱚ ᱪᱟᱞᱟᱜ ᱠᱟᱱᱟ, ᱢᱮᱱᱠᱷᱟᱱ ᱴᱤᱪᱟᱨ ᱨᱤᱠᱨᱩᱴᱢᱮᱱᱴ ᱦᱩᱭ ᱠᱟᱱᱟ? ᱯᱩᱛᱷᱤ ᱯᱚᱛᱚᱵ ᱛᱮᱭᱟᱨ ᱠᱟᱱᱟ? ᱵᱟᱝᱜᱮ ᱛᱮᱭᱟᱨ ᱠᱟᱱᱟ᱾ ᱟᱨᱮ, 2012 ᱥᱟᱞ ᱨᱮ Second Official Language Amendment Act ᱦᱩᱭᱱᱟ, ᱥᱟᱱᱛᱟᱲᱤ ᱯᱟᱹᱨᱥᱤ ᱥᱚᱨᱠᱟᱨᱤ ᱵᱷᱟᱥᱟ ᱢᱮᱱᱛᱮ ᱥᱤᱠᱨᱤᱛᱤ ᱧᱟᱢ ᱠᱮᱫᱟ᱾ ᱩᱠᱩᱨ, ᱛᱤᱱᱟᱹᱜ ᱚᱯᱷᱤᱥ ᱟᱫᱟᱞᱚᱛ ᱨᱮ ᱥᱚᱨᱠᱟᱨᱤ, ᱢᱟᱱᱮ, ᱵᱷᱮᱠᱮᱱᱥᱤ ᱠᱚ ᱛᱮᱭᱟᱨ ᱮᱫᱟ, ᱟᱵᱚ ᱚᱸᱰᱮ ᱪᱤᱠᱤᱛᱮ, ᱟᱵᱚ ᱚᱸᱰᱮ ᱯᱟᱹᱨᱥᱤ ᱛᱮ ᱚᱞᱚᱜ ᱯᱟᱲᱦᱟᱣ ᱨᱮᱱᱟᱜ ᱠᱚ ᱠᱩᱨᱩᱢᱩᱴᱩᱭᱮᱫᱟ᱾ ᱮᱱᱛᱮ ᱠᱷᱟᱱ ᱵᱚᱱ ᱧᱮᱞ ᱮᱫᱟ, ᱟᱨ ᱛᱟᱨ ᱥᱚᱸᱜᱮ ᱥᱚᱸᱜᱮ ᱟᱨ ᱢᱤᱫᱴᱮᱱ ᱞᱟᱥᱴ ᱯᱚᱭᱮᱱᱴ, ᱚᱱᱟ ᱫᱚ ᱠᱟᱱᱟ ᱛᱤᱨᱞᱟᱹ ᱪᱮᱛᱟᱱ ᱱᱟᱦᱟᱪᱟᱨ᱾ ᱯᱮᱯᱟᱨ ᱡᱷᱤᱡ ᱯᱮ, ᱯᱮᱯᱟᱨ ᱡᱷᱤᱡ ᱞᱮᱠᱷᱟᱱ ᱜᱮ ᱢᱟᱞᱫᱟ, ᱫᱤᱱᱟᱡᱽᱯᱩᱨ, ᱨᱟᱭᱜᱚᱸᱡᱽ, ᱠᱩᱥᱢᱟᱱᱰᱤ, ᱛᱤᱨᱞᱟᱹ ᱪᱮᱛᱟᱱ ᱪᱮᱫ ᱱᱟᱦᱟᱪᱟᱨ ᱪᱟᱹᱞᱩᱜ ᱠᱟᱱᱟ᱾ ᱮᱱᱛᱮ ᱠᱷᱟᱱ ᱡᱩᱫᱤ ᱛᱩᱞᱟᱹ ᱯᱟᱹᱭᱞᱟᱹ ᱠᱟᱛᱮ ᱛᱟᱦᱞᱮ ᱫᱚᱵᱚᱱ ᱧᱮᱞᱟ, ᱛᱟᱦᱞᱮ ᱵᱚᱱ ᱧᱮᱞᱟ ᱱᱟᱦᱟᱜ ᱚᱠᱛᱚ ᱨᱮᱦᱚᱸ ᱟᱵᱚ ᱥᱟᱱᱛᱟᱲ ᱦᱚᱯᱚᱱᱟᱜ ᱢᱟᱱᱮ ᱦᱟᱞᱚᱛ ᱫᱚ ᱟᱹᱰᱤ ᱜᱮ ᱵᱮᱵᱟᱹᱲᱤᱡ ᱨᱮᱜᱮ ᱢᱮᱱᱟᱜ ᱜᱮᱭᱟ᱾ ᱫᱤᱥᱚᱢ ᱯᱷᱩᱨᱜᱟᱹᱞ ᱢᱟᱲᱟᱝ ᱫᱚ ᱟᱵᱚ ᱪᱮᱛᱟᱱ ᱥᱟᱥᱮᱛ ᱟᱨ ᱱᱟᱦᱟᱪᱟᱨ ᱠᱚ ᱪᱟᱞᱟᱣ ᱞᱮᱫᱟ ᱩᱱᱠᱩ ᱵᱤᱫᱮᱥᱤ ᱤᱝᱨᱮᱡᱽ, ᱟᱨ ᱱᱟᱦᱟᱜ ᱚᱠᱛᱚ ᱨᱮᱫᱚ ᱥᱟᱥᱮᱛ ᱠᱚ ᱪᱟᱞᱟᱣ ᱮᱫᱟ ᱤᱭᱩᱨᱮᱥᱤᱭᱟᱱ ᱵᱟᱵᱲᱮ ᱠᱚ᱾ ᱥᱚᱨᱠᱟᱨ ᱵᱚᱫᱚᱞ ᱟᱠᱟᱱᱟ, ᱢᱮᱱᱠᱷᱟᱱ ᱥᱟᱥᱮᱛ ᱫᱚ ᱵᱟᱝ, ᱢᱟᱱᱮ ᱥᱳᱥᱚᱱ ᱡᱟᱦᱟᱸ ᱠᱚ ᱢᱮᱛᱟᱜ ᱠᱟᱱᱟ, ᱚᱨᱛᱷᱟᱛ ᱥᱟᱥᱮᱛ ᱫᱚ ᱵᱟᱝ ᱵᱚᱫᱚᱞ ᱟᱠᱟᱱᱟ᱾ ᱱᱤᱛ ᱦᱚᱸ ᱡᱟᱹᱨᱤ ᱨᱮᱜᱮ ᱢᱮᱱᱟᱜᱼᱟ᱾ ᱛᱚ ᱱᱚᱝᱠᱟᱱ ᱢᱩᱦᱤᱢ ᱚᱠᱛᱚ ᱨᱮ ᱟᱵᱚ ᱫᱚ ᱪᱮᱫ ᱵᱚᱱ ᱪᱤᱠᱟᱹᱭᱟ? ᱟᱵᱚ ᱥᱟᱶᱛᱟ, ᱡᱟᱹᱛᱤ, ᱫᱷᱚᱨᱚᱢ ᱦᱟᱞᱮ ᱰᱟᱞᱮ ᱪᱮᱫ ᱵᱚᱱ ᱪᱤᱠᱟᱹᱭᱟ? ᱚᱠᱟ ᱰᱟᱦᱟᱨ ᱛᱮᱵᱚᱱ ᱛᱟᱲᱟᱢ ᱞᱟᱦᱟᱜᱼᱟ? ᱚᱱᱟ ᱥᱟᱱᱟᱢ ᱛᱮᱞᱟ ᱨᱮᱱᱟᱜ, ᱢᱟᱱᱮ ᱠᱩᱠᱞᱤ ᱨᱮᱱᱟᱜ, ᱥᱟᱱᱟᱢ ᱠᱩᱠᱞᱤ ᱨᱮᱱᱟᱜ ᱛᱮᱞᱟ ᱫᱚ ᱢᱮᱱᱟᱜᱼᱟ 1855 ᱥᱟᱞ ᱨᱮᱱᱟᱜ ᱥᱟᱱᱛᱟᱲ ᱦᱩᱞ ᱨᱮᱱᱟᱜ ᱱᱟᱜᱟᱢ ᱨᱮ᱾ ᱧᱩᱛᱩᱢᱟᱱ ᱱᱟᱜᱟᱢᱤᱭᱟᱹ ᱰᱟᱠᱛᱟᱨ ᱰᱤ ᱰᱤ ᱠᱳᱥᱟᱢᱵᱤ, ᱟᱭᱟᱝ ᱢᱤᱫᱴᱮᱱ ᱯᱩᱛᱷᱤ ᱢᱮᱱᱟᱜ ᱛᱟᱭᱟ, ᱟᱭᱢᱟ ᱦᱚᱲ ᱠᱚ ᱢᱮᱱ ᱠᱟᱫᱟ᱾ ᱟᱫᱚ ᱱᱩᱭᱟᱜ ᱡᱟᱦᱟᱸ ᱯᱩᱛᱷᱤ ᱠᱟᱱ ᱛᱟᱭᱟ ᱠᱳᱥᱟᱢᱵᱤᱭᱟᱜ, An Introduction to the Study of the Indian History, ᱱᱚᱣᱟ ᱱᱟᱜᱟᱢ ᱯᱩᱛᱷᱤ ᱨᱮ ᱢᱤᱫᱴᱮᱱ ᱟᱹᱰᱤ ᱪᱮᱦᱨᱟ ᱥᱟᱸᱫᱮᱥ ᱮ ᱮᱢ ᱠᱟᱫᱟ᱾ ᱪᱮᱫ ᱮ ᱮᱢ ᱠᱟᱫᱟᱭ? ᱢᱮᱱ ᱠᱟᱫᱟᱭ, "Since all event of the past can be critically analyzed, the current event too, and man can make their own history." ᱢᱟᱱᱮ ᱫᱚ ᱪᱮᱫ? ᱢᱟᱱᱮ ᱢᱟᱹᱱᱢᱤ ᱱᱟᱜᱟᱢ ᱨᱮᱱᱟᱜ ᱟᱹᱠᱤᱞ ᱜᱮᱭᱟᱱ ᱛᱟᱞᱟᱛᱮ ᱱᱟᱦᱟᱜ ᱚᱠᱛᱚ ᱨᱮᱱᱟᱜ ᱜᱷᱚᱴᱚᱱᱟ ᱠᱚ ᱛᱩᱞᱟᱹ ᱡᱚᱠᱷᱟ ᱫᱟᱲᱮᱭᱟᱜᱼᱟ ᱟᱨ ᱡᱟᱜᱽᱨᱩᱠ ᱠᱟᱛᱮ ᱦᱟᱯᱮᱱ ᱫᱤᱱ ᱞᱟᱹᱜᱤᱫ ᱱᱟᱜᱟᱢ ᱠᱚ ᱛᱮᱭᱟᱨ ᱨᱟᱠᱟᱵ ᱫᱟᱲᱮᱭᱟᱜᱼᱟ᱾ ᱱᱤᱭᱟᱹ ᱥᱤᱠᱷᱱᱟᱹᱛ ᱦᱟᱛᱟᱣ ᱦᱩᱭᱩᱜ ᱛᱟᱵᱚᱱᱟ᱾ 1855 ᱥᱟᱞ ᱨᱮ ᱡᱟᱦᱟᱸ ᱦᱩᱞ ᱦᱩᱭ ᱞᱮᱱᱟ, ᱪᱮᱫ ᱞᱮᱠᱟ ᱠᱟᱛᱮᱫ ᱟᱵᱚᱨᱮᱱ ᱥᱮᱫᱟᱭ ᱨᱮᱱ ᱵᱤᱨ ᱵᱟᱱᱴᱟ ᱥᱤᱫᱩ ᱠᱟᱹᱱᱦᱩ ᱥᱟᱶᱛᱮ ᱟᱨᱚ ᱦᱟᱡᱟᱨ ᱦᱟᱡᱟᱨ ᱞᱟᱠᱷ ᱞᱟᱠᱷ ᱩᱱᱟᱹᱜ ᱡᱮ ᱦᱚᱲ ᱠᱚ ᱡᱚᱯᱲᱟᱣ ᱞᱮᱱᱟ ᱞᱟᱹᱲᱦᱟᱹᱭ ᱨᱮ, ᱯᱨᱟᱭ 30,000 ᱥᱟᱱᱛᱟᱲᱟᱜ ᱢᱟᱭᱟᱝ ᱡᱚᱨᱚ ᱞᱮᱱᱟ᱾ ᱱᱚᱣᱟ ᱨᱮᱱᱟᱜ ᱥᱤᱠᱷᱱᱟᱹᱛ ᱞᱟᱹᱠᱛᱤ ᱢᱮᱱᱟᱜᱼᱟ᱾ ᱱᱚᱣᱟ ᱨᱮᱱᱟᱜ ᱥᱤᱠᱷᱱᱟᱹᱛ ᱜᱮ ᱩᱫᱩᱜ ᱫᱟᱲᱮᱭᱟᱵᱚᱱᱟ ᱥᱟᱹᱨᱤ ᱦᱚᱨ ᱫᱤᱥᱟᱹ᱾ ᱟᱵᱚᱣᱟᱜ ᱢᱚᱱᱮ ᱨᱮ ᱥᱤᱨᱡᱚᱱ ᱫᱟᱲᱮᱭᱟᱜᱼᱟ ᱫᱤᱞ ᱫᱟᱲᱮ᱾ ᱥᱟᱱᱟᱢ ᱥᱟᱱᱛᱟᱲ ᱦᱚᱯᱚᱱ ᱛᱟᱞᱟᱨᱮ ᱛᱮᱭᱟᱨ ᱨᱟᱠᱟᱵ ᱫᱟᱲᱮᱭᱟᱜᱼᱟᱭ ᱡᱩᱢᱤᱫ ᱫᱟᱲᱮ, ᱡᱟᱦᱟᱸ ᱡᱩᱢᱤᱫ ᱫᱟᱲᱮ ᱱᱟᱣᱟ ᱜᱟᱨᱛᱮ ᱫᱚᱥᱟᱨ ᱥᱟᱱᱛᱟᱲ ᱦᱩᱞ ᱞᱟᱹᱜᱤᱫ ᱮ ᱩᱫᱽᱜᱟᱹᱣ ᱵᱚᱱᱟ᱾ ᱫᱤᱥᱟᱹ ᱫᱚᱦᱚ ᱠᱟᱜ ᱢᱟᱵᱚᱱ, ᱡᱟᱦᱟᱸᱭ ᱡᱟᱹᱛᱤ ᱟᱯᱱᱟᱨᱟᱜ ᱱᱟᱜᱟᱢ ᱵᱟᱭ ᱵᱟᱲᱟᱭᱟ, ᱩᱱᱤ ᱡᱟᱹᱛᱤ ᱛᱤᱥ ᱠᱟᱞ ᱟᱭᱟᱝ ᱟᱜᱟᱢ ᱵᱟᱭ ᱛᱮᱭᱟᱨ ᱫᱟᱲᱮᱭᱟᱜᱼᱟ᱾ ᱱᱚᱣᱟ ᱫᱚᱭ ᱢᱮᱱ ᱞᱮᱫᱟ ᱰᱟᱠᱛᱟᱨ ᱵᱤ ᱟᱨ ᱟᱢᱵᱮᱫᱠᱚᱨ, ᱟᱵᱚᱨᱮᱱ ᱵᱷᱟᱨᱚᱛ ᱫᱤᱥᱚᱢ ᱨᱮ ᱡᱟᱦᱟᱸᱭ ᱥᱚᱝᱵᱤᱫᱷᱟᱱᱮ ᱛᱮᱭᱟᱨ ᱞᱮᱫᱟ᱾ ᱟᱹᱰᱤ ᱫᱟᱢᱟᱱ ᱠᱟᱛᱷᱟ ᱠᱟᱱᱟ᱾ ᱚᱱᱟ ᱞᱟᱹᱜᱤᱫ 1855 ᱥᱟᱞ ᱨᱮᱱᱟᱜ ᱥᱟᱱᱛᱟᱲ ᱦᱩᱞ ᱨᱮᱱᱟᱜ ᱱᱟᱜᱟᱢ ᱪᱟᱨᱪᱟ ᱦᱩᱭᱩᱜ ᱛᱟᱵᱚᱱᱟ, ᱯᱟᱨᱪᱟ ᱦᱩᱭᱩᱜ ᱛᱟᱵᱚᱱᱟ ᱟᱨ ᱯᱟᱥᱱᱟᱣ ᱦᱩᱭᱩᱜ ᱛᱟᱵᱚᱱᱟ ᱥᱟᱱᱟᱢ ᱥᱟᱱᱛᱟᱲ ᱦᱚᱯᱚᱱ ᱠᱚ ᱛᱟᱞᱟᱨᱮ᱾ ᱟᱨ ᱱᱤᱭᱟᱹ ᱫᱚ ᱮᱠᱟᱞ ᱥᱟᱹᱨᱤ ᱠᱟᱛᱷᱟ ᱠᱟᱱᱟ᱾ ᱟᱸᱫᱳᱲ ᱥᱮ ᱦᱩᱞ ᱵᱮᱜᱚᱨ ᱟᱯᱱᱟᱨ ᱥᱚᱝᱵᱤᱫᱷᱟᱱ ᱨᱮᱱᱟᱜ ᱟᱹᱭᱫᱟᱹᱨ, ᱦᱟᱥᱟ ᱵᱷᱟᱥᱟ ᱡᱚᱞ ᱡᱚᱝᱜᱤᱞ ᱨᱮᱱᱟᱜ ᱟᱹᱭᱫᱟᱹᱨ, ᱟᱨ ᱱᱟᱦᱟᱜ ᱚᱠᱛᱚ ᱨᱮᱱᱟᱜ ᱡᱟᱦᱟᱸ ᱛᱤᱱᱟᱹᱜ ᱥᱟᱥᱮᱛ ᱨᱚᱰᱚᱡ ᱠᱚᱪᱞᱚᱱ ᱢᱮᱱᱟᱜᱼᱟ, ᱛᱤᱥ ᱠᱟᱞ ᱜᱮ ᱵᱟᱵᱚᱱ ᱥᱟᱦᱟ ᱦᱚᱪᱚ ᱫᱟᱲᱮᱭᱟᱜᱼᱟ᱾ ᱢᱮᱱᱠᱷᱟᱱ ᱱᱚᱣᱟ ᱫᱚᱥᱟᱨ ᱥᱟᱱᱛᱟᱲ ᱦᱩᱞ ᱫᱚ ᱥᱟᱨ ᱠᱟᱹᱯᱤ ᱛᱟᱞᱟ ᱛᱮᱫᱚ ᱵᱟᱝ ᱥᱚᱢᱵᱷᱚᱵᱚᱜᱼᱟ᱾ ᱢᱮᱱᱮᱫ ᱛᱟᱦᱮᱱ ᱜᱮ ᱟᱵᱚᱨᱮᱱ ᱯᱩᱭᱞᱩ ᱡᱟᱦᱟᱸᱭ ᱜᱟᱞᱚᱪᱤᱭᱟᱹ ᱯᱨᱚᱯᱷᱮᱥᱚᱨ ᱜᱚᱢᱠᱮ, ᱟᱹᱰᱤ ᱪᱮᱦᱨᱟ᱾ ᱛᱟᱦᱞᱮ ᱱᱚᱣᱟ ᱫᱚ ᱪᱮᱫ? ᱰᱮᱢᱳᱠᱨᱮᱴᱤᱠ ᱣᱮ ᱛᱮ, ᱜᱚᱱᱚᱛᱟᱱᱛᱨᱤᱠ ᱦᱚᱨᱟᱛᱮ, ᱜᱚᱱᱚ ᱟᱸᱫᱳᱲ ᱛᱟᱞᱟᱛᱮ ᱟᱵᱚᱣᱟᱜ ᱦᱚᱠ ᱟᱹᱭᱫᱟᱹᱨ ᱟᱹᱫᱟᱹᱭ ᱩᱥᱩᱞ ᱦᱩᱭᱩᱜ ᱛᱟᱵᱚᱱᱟ᱾ ᱫᱤᱥᱟᱹ ᱫᱚᱦᱚ ᱠᱟᱛᱟᱵᱚᱱ ᱯᱮ, ᱚᱲᱟᱜ ᱨᱮ ᱡᱟᱹᱯᱤᱫ ᱛᱷᱤᱨ ᱠᱟᱛᱮ ᱥᱮ ᱯᱷᱮᱥᱵᱩᱠ ᱛᱟᱞᱟᱨᱮ ᱥᱴᱮᱴᱟᱥ ᱮᱢ ᱛᱟᱞᱟᱛᱮ ᱛᱤᱥ ᱜᱮ ᱦᱚᱠ ᱟᱹᱭᱫᱟᱹᱨ ᱫᱚ ᱵᱟᱝᱵᱚᱱ ᱟᱹᱫᱟᱹᱭ ᱫᱟᱲᱮᱭᱟᱜᱼᱟ᱾ ᱱᱚᱣᱟ ᱞᱟᱹᱜᱤᱫ ᱜᱚᱱᱚᱛᱟᱱᱛᱨᱤᱠ ᱯᱚᱫᱽᱫᱷᱚᱛᱤ ᱛᱮ ᱜᱚᱱᱚ ᱟᱱᱫᱳᱞᱚᱱ ᱛᱮᱭᱟᱨ ᱨᱟᱠᱟᱵ ᱦᱩᱭᱩᱜ ᱛᱟᱵᱚᱱᱟ, ᱦᱚᱨ ᱨᱮ ᱟᱬᱜᱚ ᱦᱩᱭᱩᱜ ᱛᱟᱵᱚᱱᱟ᱾ ᱟᱨ ᱱᱚᱣᱟ ᱫᱚᱥᱟᱨ ᱦᱩᱞ ᱮᱱ ᱦᱤᱞᱳᱜ ᱜᱮ ᱥᱟᱠᱥᱮᱥᱚᱜ ᱛᱟᱵᱚᱱᱟ, ᱡᱮ ᱦᱤᱞᱳᱜ ᱟᱯᱮ ᱞᱮᱠᱟᱱ, ᱤᱧᱟᱹᱜ ᱠᱟᱛᱷᱟ ᱫᱚ ᱢᱩᱞᱚᱛᱚ ᱟᱵᱚᱨᱮᱱ ᱡᱟᱦᱟᱸᱭ ᱥᱴᱩᱰᱮᱱᱴ ᱠᱚ ᱢᱮᱱᱟᱜ ᱠᱚᱣᱟ, ᱡᱟᱦᱟᱸᱭ ᱭᱩᱛᱷ ᱠᱚ ᱢᱮᱱᱟᱜ ᱠᱚᱣᱟ, ᱩᱱᱠᱩ ᱞᱟᱹᱜᱤᱫ ᱤᱧ ᱢᱮᱱᱫᱟ, ᱫᱟᱭᱟ ᱠᱟᱛᱮ ᱟᱸᱡᱚᱢ ᱛᱟᱵᱚᱱ ᱯᱮ᱾ ᱟᱨ ᱱᱚᱣᱟ ᱫᱚᱥᱟᱨ ᱦᱩᱞ ᱫᱚ ᱥᱟᱠᱥᱮᱥ ᱛᱟᱵᱚᱱᱟ ᱛᱤᱥ? ᱡᱮ ᱦᱤᱞᱳᱜ ᱟᱯᱮ ᱞᱮᱠᱟᱱ ᱚᱞᱚᱜ ᱡᱩᱣᱟᱹᱱ ᱵᱟᱹᱵᱩ ᱢᱟᱹᱭ ᱛᱟᱠᱚ ᱱᱚᱝᱠᱟᱱ ᱟᱸᱫᱳᱲ ᱨᱮᱯᱮ ᱟᱬᱜᱚᱱᱟ, ᱛᱮᱭᱟᱨ ᱨᱟᱠᱟᱵ ᱟᱯᱮ᱾ ᱪᱮᱫᱟᱜ ᱥᱮ ᱟᱯᱮ ᱭᱩᱛᱷ ᱜᱮᱯᱮ ᱦᱩᱭᱱᱟ ᱦᱟᱯᱮᱱ ᱫᱤᱱ ᱨᱮᱱ ᱫᱤᱥᱚᱢ ᱟᱨ ᱥᱟᱶᱛᱟ ᱪᱟᱪᱞᱟᱣ ᱨᱮᱱ ᱞᱟᱹᱣᱲᱤᱭᱟᱹ, ᱥᱟᱶᱛᱟ ᱩᱛᱱᱟᱹᱣ ᱟᱨ ᱵᱚᱫᱚᱞ ᱨᱮᱱ ᱠᱟᱹᱨᱤᱜᱚᱞ ᱠᱟᱱᱟ ᱯᱮ ᱟᱯᱮ ᱜᱮ᱾ ᱡᱮᱜᱮᱛ ᱨᱮᱱᱟᱜ ᱱᱟᱜᱟᱢ ᱜᱷᱟᱱᱴᱟ ᱠᱟᱛᱮ ᱧᱮᱞ ᱯᱮ, ᱫᱷᱟᱹᱨᱛᱤ ᱫᱤᱥᱚᱢ ᱨᱮ ᱡᱟᱦᱟᱸ ᱛᱤᱱᱟᱹᱜ ᱫᱤᱥᱚᱢ ᱢᱮᱱᱟᱜᱼᱟ, ᱡᱟᱦᱟᱸ ᱛᱤᱱᱟᱹᱜ ᱨᱮᱵᱷᱩᱞᱮᱥᱚᱱ ᱦᱩᱭ ᱠᱟᱱᱟ, ᱚᱱᱟ ᱥᱟᱱᱟᱢ ᱨᱮᱵᱷᱩᱞᱮᱥᱚᱱ ᱥᱮ ᱢᱟᱨᱟᱝ ᱦᱩᱞ ᱨᱮ ᱡᱚᱛᱚ ᱠᱷᱚᱱ ᱞᱟᱦᱟ ᱥᱟᱹᱨᱤ ᱨᱮᱠᱚ ᱛᱟᱦᱮᱸ ᱠᱟᱱᱟ ᱭᱩᱛᱷ ᱜᱮ᱾ ᱟᱢᱮᱨᱤᱠᱟ ᱥᱟᱫᱷᱤᱱᱚᱛᱟ ᱡᱩᱫᱽᱫᱷᱚ, ᱵᱷᱤᱭᱮᱛᱱᱟᱢ ᱯᱷᱩᱨᱜᱟᱹᱞ ᱞᱟᱹᱲᱦᱟᱹᱭ, ᱨᱟᱥᱤᱭᱟ ᱨᱮᱱᱟᱜ ᱵᱚᱞᱥᱮᱵᱤᱠ ᱵᱤᱯᱞᱚᱵ ᱟᱨ ᱪᱤᱱ ᱨᱮᱱᱟᱜ ᱡᱚᱱᱚᱜᱚᱱᱚᱛᱟᱱᱛᱨᱤᱠ ᱵᱤᱯᱞᱚᱵ, ᱱᱟᱜᱟᱢ ᱥᱟᱛᱟᱢ ᱯᱟᱲᱦᱟᱣ ᱛᱟᱵᱚᱱ ᱯᱮ, ᱥᱟᱱᱟᱢ ᱠᱚ ᱡᱤᱛᱠᱟᱹᱨ ᱞᱮᱱᱟ᱾ ᱪᱮᱫ ᱦᱚᱛᱮᱡ ᱛᱮ? ᱭᱩᱛᱷ ᱟᱨ ᱡᱩᱣᱟᱹᱱ ᱯᱟᱹᱴᱷᱩᱣᱟᱹ ᱵᱟᱹᱵᱩ ᱢᱟᱹᱭ ᱛᱟᱠᱚ ᱠᱷᱟᱹᱛᱤᱨ ᱜᱮ᱾ ᱛᱟᱦᱞᱮ ᱮᱱᱛᱮ ᱠᱷᱟᱱ ᱟᱵᱚᱨᱮᱱ ᱱᱟᱦᱟᱜ ᱡᱩᱜᱽ ᱨᱮ ᱡᱟᱦᱟᱸᱭ ᱥᱟᱱᱛᱟᱲ ᱵᱟᱹᱵᱩ ᱢᱟᱹᱭ ᱛᱟᱠᱚ ᱢᱮᱱᱟᱜ ᱠᱚᱣᱟ, ᱯᱟᱹᱴᱷᱩᱣᱟᱹ ᱵᱟᱹᱵᱩ ᱢᱟᱹᱭ ᱛᱟᱠᱚ, ᱭᱩᱛᱷ ᱠᱚ ᱢᱮᱱᱟᱜ ᱠᱚᱣᱟ, ᱟᱯᱮ ᱠᱤᱯᱮ ᱠᱚᱢᱟ? ᱟᱵᱚᱨᱮᱱ ᱥᱟᱱᱛᱟᱲ ᱡᱩᱣᱟᱹᱱ ᱵᱟᱹᱵᱩ ᱢᱟᱹᱭ ᱛᱟᱠᱚ ᱵᱟᱝ ᱠᱚ ᱠᱚᱢᱟ᱾ ᱟᱹᱠᱤᱞ, ᱜᱮᱭᱟᱱ, ᱵᱩᱨᱫᱷᱤ, ᱥᱟᱦᱚᱥ ᱥᱟᱱᱟᱢ ᱜᱮ ᱢᱮᱱᱟᱜ ᱛᱟᱠᱚᱣᱟ, ᱢᱮᱱᱠᱷᱟᱱ ᱱᱟᱜᱟᱢ ᱨᱮᱱᱟᱜ ᱡᱟᱦᱟᱸ ᱟᱹᱠᱤᱞ ᱜᱮᱭᱟᱱ, ᱚᱱᱟ ᱵᱟᱵᱚᱱ ᱟᱨᱡᱟᱣ ᱫᱟᱲᱮ ᱟᱠᱟᱫᱟ, ᱢᱚᱱᱮ ᱵᱟᱵᱚᱱ ᱛᱮᱭᱟᱨ ᱫᱟᱲᱮ ᱟᱠᱟᱫᱟ᱾ ᱟᱹᱰᱤ ᱫᱩᱠ ᱨᱮᱱᱟᱜ ᱠᱟᱛᱷᱟ᱾ ᱟᱵᱚ ᱥᱟᱶᱛᱟ ᱨᱮᱱ ᱡᱟᱦᱟᱸ ᱛᱤᱱᱟᱹᱜ ᱡᱩᱣᱟᱹᱱ ᱯᱟᱹᱴᱷᱩᱣᱟᱹ ᱵᱟᱹᱵᱩ ᱢᱟᱹᱭ ᱛᱟᱠᱚ ᱢᱮᱱᱟᱜ ᱠᱚᱣᱟ, ᱱᱤᱛ ᱫᱚ ᱦᱚᱨ ᱠᱚ ᱟᱫ ᱠᱟᱫᱟ᱾ ᱪᱮᱫ ᱞᱮᱠᱟ ᱠᱚ ᱦᱚᱨ ᱠᱚ ᱟᱫ ᱠᱟᱫᱟ, ᱟᱯᱮ ᱯᱮ ᱧᱮᱞ ᱜᱮᱭᱟ᱾ ᱟᱹᱰᱤ ᱥᱟᱹᱨᱤ ᱠᱟᱛᱷᱟ ᱠᱟᱱᱟ, ᱠᱚᱥᱴᱚ ᱟᱞᱚᱯᱮ ᱵᱩᱡᱟ, ᱮᱠᱟᱞ ᱵᱟᱥᱛᱚᱵ ᱠᱟᱛᱷᱟ ᱠᱟᱱᱟ᱾ ᱱᱟᱦᱟᱜ ᱡᱩᱜᱽ ᱨᱮ ᱡᱟᱹᱥᱛᱤ ᱜᱟᱱ ᱜᱮ, ᱡᱚᱛᱚ ᱫᱚ ᱵᱟᱝ, ᱡᱟᱹᱥᱛᱤ ᱜᱟᱱ ᱜᱮ ᱵᱟᱹᱵᱩ ᱢᱟᱹᱭ ᱛᱟᱠᱚ ᱦᱟᱴ ᱯᱟᱛᱟ ᱪᱷᱟᱛᱟ, ᱯᱷᱩᱴᱵᱚᱞ ᱠᱷᱮᱞᱳᱰ ᱟᱨ ᱦᱟᱺᱰᱤ ᱯᱟᱹᱣᱨᱟᱹ ᱧᱩ ᱵᱩᱞ᱾ ᱯᱷᱮᱥᱵᱩᱠ, ᱦᱳᱣᱟᱴᱥᱮᱯ ᱨᱮ ᱥᱴᱮᱴᱟᱥ ᱮᱢ, ᱞᱟᱭᱤᱠ ᱵᱷᱤᱰᱤᱭᱳ, ᱚᱱᱟ ᱠᱚᱨᱮ ᱠᱚ ᱰᱩᱵᱩᱡ ᱠᱟᱱᱟ᱾ ᱥᱟᱶᱛᱟ, ᱡᱟᱹᱛᱤ, ᱫᱷᱚᱨᱚᱢ ᱤᱫᱤ ᱠᱟᱛᱮ ᱩᱭᱦᱟᱹᱨ ᱵᱷᱟᱵᱽᱱᱟ ᱨᱮᱱᱟᱜ ᱚᱠᱛᱚ ᱜᱮ ᱵᱟᱹᱱᱩᱜ ᱛᱟᱠᱚᱣᱟ᱾ ᱥᱚᱨᱚᱥᱚᱛᱤ ᱯᱩᱡᱟᱹ, ᱵᱟᱯᱞᱟ ᱵᱤᱦᱟᱹ, ᱰᱤᱡᱮ ᱵᱚᱠᱥ ᱟᱨ ᱪᱷᱟᱯᱚᱞ ᱮᱱᱮᱡ ᱛᱮ ᱯᱮᱨᱮᱡ ᱪᱟᱵᱟᱭᱮᱱᱟ᱾ ᱡᱟᱦᱮᱨ ᱛᱷᱟᱱ, ᱟᱵᱚᱣᱟᱜ ᱵᱚᱸᱜᱟ ᱵᱟᱨᱟᱵᱟᱨᱤ, ᱛᱩᱢᱫᱟᱹᱜ ᱴᱟᱢᱟᱠ ᱟᱨ ᱟᱵᱚᱨᱮᱱ ᱵᱚᱸᱜᱟ ᱵᱩᱨᱩ ᱠᱚ ᱡᱚᱛᱚ ᱵᱟᱹᱭ ᱵᱟᱹᱭᱛᱮ ᱟᱭᱢᱟ ᱡᱟᱭᱜᱟ ᱨᱮ ᱫᱮᱭᱟ ᱤᱫᱤᱭ ᱫᱟᱠᱚ᱾ ᱮᱱᱛᱮ ᱠᱷᱟᱱ ᱱᱚᱣᱟ ᱠᱷᱟᱹᱛᱤᱨ ᱜᱮ ᱱᱚᱝᱠᱟᱱ ᱚᱠᱛᱚ ᱨᱮ ᱦᱩᱞᱜᱟᱹᱨᱤᱭᱟᱹ ᱠᱚᱣᱟᱜ ᱞᱟᱹᱲᱦᱟᱹᱭ, ᱮᱱᱮᱢ ᱟᱨ ᱟᱛᱛᱚ ᱛᱮᱜᱽ ᱨᱮᱱᱟᱜ ᱱᱟᱜᱟᱢ ᱩᱭᱦᱟᱹᱨ ᱟᱨ ᱪᱟᱨᱪᱟᱣ ᱨᱮᱱᱟᱜ ᱞᱟᱹᱠᱛᱤ ᱢᱮᱱᱟᱜᱼᱟ᱾ ᱥᱟᱱᱛᱟᱲ ᱵᱟᱹᱵᱩ ᱢᱟᱹᱭ ᱛᱟᱠᱚ ᱟᱹᱰᱤ, ᱟᱹᱰᱤ, ᱟᱹᱰᱤ ᱜᱟᱱ ᱜᱮ ᱢᱟᱱᱮ ᱫᱟᱲᱮ ᱢᱮᱱᱟᱜ ᱜᱮᱭᱟ᱾ ᱢᱤᱫ ᱫᱷᱟᱣ ᱵᱚᱱ ᱩᱭᱦᱟᱹᱨ ᱢᱟ᱾ ᱟᱨ ᱤᱧᱟᱹᱜ ᱯᱟᱹᱛᱭᱟᱹᱣ, 30 ᱡᱩᱱ ᱨᱮᱱᱟᱜ ᱱᱟᱜᱟᱢ ᱡᱩᱫᱤ ᱟᱵᱚ ᱜᱟᱹᱦᱤᱨ ᱥᱟᱺᱦᱤᱡ ᱵᱚᱱ ᱩᱭᱦᱟᱹᱨ ᱵᱷᱟᱵᱽᱱᱟᱭᱟ, ᱟᱵᱚ ᱵᱚᱱ ᱪᱮᱸᱜᱷᱟ ᱵᱚᱱ ᱜᱮᱭᱟ᱾ ᱱᱚᱣᱟ ᱦᱩᱞ ᱵᱤᱨᱟᱴ ᱡᱤᱱᱤᱥ ᱠᱟᱱᱟ᱾ ᱢᱤᱫ ᱫᱷᱟᱣ ᱯᱟᱲᱦᱟᱣ ᱛᱟᱵᱚᱱ ᱯᱮ ᱱᱟᱜᱟᱢ ᱨᱮᱱᱟᱜ ᱠᱟᱛᱷᱟ, ᱟᱵᱚᱭ ᱪᱮᱸᱜᱷᱟ ᱵᱚᱱᱟ, ᱩᱫᱽᱜᱟᱹᱣ ᱵᱚᱱᱟ, ᱟᱨ ᱦᱟᱯᱮᱱ ᱫᱤᱱ ᱨᱮ ᱟᱵᱚᱣᱟᱜ ᱠᱟᱹᱢᱤ ᱦᱚᱨᱟ ᱦᱚᱨ ᱰᱟᱦᱟᱨᱮ ᱩᱫᱩᱜ ᱫᱤᱥᱟᱹ ᱵᱚᱱᱟ᱾ ᱵᱟᱹᱵᱩ ᱢᱟᱹᱭ ᱛᱟᱠᱚ ᱴᱷᱮᱱ ᱱᱤᱭᱟᱹ ᱟᱹᱰᱤ ᱟᱹᱰᱤ ᱜᱮ ᱟᱨᱫᱟᱥ, ᱯᱟᱲᱦᱟᱣ ᱛᱟᱵᱚᱱ ᱯᱮ᱾ ᱟᱭᱢᱟ ᱟᱭᱢᱟ ᱥᱟᱨᱦᱟᱣ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱥᱟᱱᱟᱢ ᱜᱟᱹᱠᱷᱩᱲᱤᱭᱟᱹ ᱠᱚ, ᱥᱚᱦᱮᱫ ᱠᱚ, ᱟᱨ ᱵᱟᱹᱵᱩ ᱢᱟᱹᱭ ᱛᱟᱠᱚ ᱴᱷᱮᱱ ᱟᱨᱫᱟᱥ, ᱱᱟᱜᱟᱢ ᱯᱟᱲᱦᱟᱣ ᱛᱟᱵᱚᱱ ᱯᱮ, ᱱᱟᱜᱟᱢ ᱪᱚᱨᱪᱟᱭ ᱛᱟᱵᱚᱱ ᱯᱮ᱾ ᱫᱤᱥᱟᱹᱭ ᱫᱟᱯᱮ ᱥᱚ, ᱡᱚᱠᱷᱚᱱ 1856 ᱥᱟᱞ ᱨᱮᱱᱟᱜ 23 ᱯᱷᱮᱵᱽᱨᱩᱣᱟᱨᱤ ᱡᱟᱢ ᱵᱟᱸᱫᱷᱟ ᱨᱮ, ᱚᱱᱟ ᱩᱯᱚᱨ ᱵᱟᱸᱫᱷᱟ ᱟᱛᱳ ᱨᱮ ᱠᱩᱞᱦᱤ ᱢᱩᱪᱟᱹᱫ ᱨᱮ ᱡᱚᱠᱷᱚᱱ ᱠᱟᱹᱱᱩ ᱠᱚ ᱯᱷᱟᱸᱥᱤ ᱠᱟᱱᱟ, ᱪᱮᱫ ᱮ ᱢᱮᱱ ᱞᱮᱫᱟ? ᱪᱮᱫ ᱮ ᱢᱮᱱ ᱞᱮᱫᱟ ᱠᱟᱹᱱᱩ? ᱢᱮᱱ ᱞᱮᱫᱟ, "ᱤᱧ ᱢᱤᱫ ᱫᱤᱱ ᱟᱨᱚᱧ ᱨᱩᱣᱟᱹᱲᱟ, ᱟᱨᱚ ᱦᱩᱞ ᱨᱮᱱᱟᱜ ᱥᱮᱸᱜᱮᱞ ᱤᱧ ᱡᱩᱞᱟ᱾" ᱟᱨᱮ ᱵᱟᱹᱵᱩ, ᱠᱟᱹᱱᱩ ᱫᱚ ᱵᱟᱭ ᱨᱩᱣᱟᱹᱲᱟ, ᱠᱟᱹᱱᱩ ᱫᱚ ᱢᱮᱱᱟᱭ ᱜᱮᱭᱟ, ᱠᱟᱹᱱᱩ ᱫᱚ ᱟᱯᱮ ᱛᱟᱞᱟᱨᱮ ᱢᱮᱱᱟᱭᱟ, ᱵᱟᱹᱵᱩ ᱛᱟᱠᱚ, ᱢᱟᱹᱭ ᱛᱟᱠᱚ, ᱟᱯᱮ ᱛᱟᱞᱟᱨᱮ ᱢᱮᱱᱟᱭᱟ᱾ ᱢᱤᱫ ᱫᱷᱟᱣ ᱪᱚᱨᱪᱟᱭ ᱯᱮ, ᱢᱤᱫ ᱫᱷᱟᱣ ᱩᱭᱦᱟᱹᱨ ᱯᱮ, ᱟᱯᱮᱭᱟᱜ ᱡᱟᱹᱛᱤ, ᱫᱷᱚᱨᱚᱢ, ᱥᱟᱶᱛᱟ ᱩᱯᱨᱩᱢ ᱯᱮ᱾ ᱠᱟᱹᱱᱩ ᱢᱩᱨᱢᱩ ᱫᱚ ᱟᱯᱮ ᱛᱟᱞᱟ ᱨᱮᱜᱮ ᱢᱮᱱᱟᱭᱟ᱾ ᱢᱤᱫ ᱫᱷᱟᱣ ᱪᱮᱸᱜᱷᱟᱜ ᱯᱮ, ᱢᱤᱫ ᱫᱷᱟᱣ ᱧᱮᱞ ᱯᱮ, ᱟᱵᱚ ᱫᱤᱥᱚᱢ ᱨᱮᱱ ᱥᱟᱱᱛᱟᱲ ᱠᱚ ᱪᱮᱫ ᱦᱟᱞᱚᱛ ᱨᱮ ᱢᱮᱱᱟᱜ ᱠᱚᱣᱟ, ᱟᱵᱚ ᱛᱤᱨᱞᱟᱹ ᱪᱮᱛᱟᱱ ᱛᱤᱱᱟᱹᱜ ᱱᱟᱦᱟᱪᱟᱨ ᱪᱟᱹᱞᱩᱜ ᱠᱟᱱᱟ, ᱟᱵᱚᱣᱟᱜ ᱡᱚᱢᱤ ᱵᱷᱤᱴᱟᱹ ᱡᱚᱛᱚ ᱠᱚ ᱨᱮᱡ ᱮᱫᱟ᱾ ᱢᱤᱫ ᱫᱷᱟᱣ ᱯᱟᱲᱦᱟᱣ ᱯᱮ ᱱᱟᱜᱟᱢ ᱨᱮᱱᱟᱜ ᱠᱟᱛᱷᱟ, ᱯᱮᱯᱟᱨ ᱠᱚ ᱧᱮᱞ ᱯᱮ, ᱛᱚᱵᱮ ᱛᱚ ᱟᱵᱚ ᱵᱚᱱ ᱵᱩᱡᱽ ᱫᱟᱲᱮᱭᱟᱜᱼᱟ ᱡᱮ ᱪᱮᱫ ᱚᱵᱚᱥᱛᱷᱟ ᱨᱮ ᱢᱮᱱᱟᱜ ᱵᱚᱱᱟ ᱟᱵᱚ᱾ ᱡᱟᱠᱜᱮ, ᱟᱯᱮ ᱥᱟᱱᱟᱢ ᱠᱚᱴᱷᱮᱱ, ᱵᱟᱹᱵᱩ ᱢᱟᱹᱭ ᱛᱟᱠᱚ, ᱥᱟᱱᱟᱢ ᱠᱚᱴᱷᱮᱱ ᱟᱨᱫᱟᱥ, ᱱᱟᱯᱟᱭ ᱛᱮ ᱚᱞᱚᱜ ᱯᱟᱲᱦᱟᱜ ᱥᱮᱬᱟᱭ ᱛᱟᱵᱚᱱ ᱯᱮ᱾ ᱥᱟᱱᱛᱟᱲᱤ ᱪᱤᱠᱤ ᱯᱟᱹᱨᱥᱤ ᱟᱯᱱᱟᱨ ᱛᱟᱵᱚᱱ ᱯᱮ᱾ ᱥᱟᱱᱛᱟᱲᱤ ᱞᱟᱹᱭ ᱞᱟᱠᱪᱟᱨ, ᱱᱮᱭᱟᱢ ᱱᱮᱢᱟᱪᱟᱨ ᱩᱯᱨᱩᱢ ᱛᱟᱵᱚᱱ ᱯᱮ᱾ ᱡᱟᱹᱛᱤ ᱥᱟᱶᱛᱟ ᱫᱷᱚᱨᱚᱢ ᱵᱟᱧᱪᱟᱣ ᱞᱟᱹᱜᱤᱫ ᱞᱟᱹᱲᱦᱟᱹᱭ ᱨᱮ ᱥᱮᱞᱮᱫᱚᱜ ᱯᱮ᱾ ᱟᱹᱰᱤ ᱟᱭᱢᱟ ᱞᱟᱹᱲᱦᱟᱹᱭ ᱢᱮᱱᱟᱜᱼᱟ, ᱟᱹᱰᱤ ᱚᱨᱜᱟᱱᱟᱭᱡᱮᱥᱚᱱ ᱢᱮᱱᱟᱜ ᱠᱚᱣᱟ, ᱥᱟᱶᱛᱟᱞᱤ ᱠᱚ ᱞᱟᱹᱲᱦᱟᱹᱭ ᱠᱟᱱᱟ, ᱚᱱᱟ ᱥᱚᱸᱜᱮ ᱥᱮᱞᱮᱫᱚᱜ ᱛᱟᱵᱚᱱ ᱯᱮ᱾ ᱮᱱᱛᱮ ᱠᱷᱟᱱ ᱜᱮ 30ᱥᱟ ᱡᱩᱱ ᱦᱩᱞ ᱢᱟᱦᱟ ᱢᱟᱱᱟᱣ ᱫᱚ ᱥᱟᱨᱛᱷᱚᱠᱚᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱦᱩᱞ ᱡᱚᱦᱟᱨ ᱪᱟᱞ ᱠᱟᱛᱮ ᱤᱧᱟᱹᱜ ᱠᱟᱛᱷᱟ ᱫᱚ ᱱᱚᱰᱮᱧ ᱢᱩᱪᱟᱹᱫ ᱮᱫᱟ᱾ ᱥᱤᱫᱩ ᱠᱟᱹᱱᱩ ᱡᱤᱛᱠᱟᱹᱨ, ᱥᱟᱱᱛᱟᱲ ᱡᱩᱢᱤᱫ ᱡᱤᱛᱠᱟᱹᱨ᱾ ᱫᱮ ᱡᱚᱦᱟᱨ᱾ ᱢᱟᱱᱚᱛᱟᱱ ᱯᱨᱚᱯᱷᱮᱥᱚᱨ ᱥᱚᱥᱤᱠᱟᱱᱛᱚ ᱢᱩᱨᱢᱩ ᱢᱚᱦᱟᱥᱚᱭ, ᱟᱹᱰᱤ ᱡᱚᱛᱷᱟᱛ ᱠᱟᱛᱷᱟᱢ ᱞᱟᱹᱭᱟᱫ ᱵᱚᱱᱟ᱾ ᱵᱟᱝ ᱵᱩᱡᱷᱟᱹᱣ ᱞᱮᱱᱟ, ᱜᱷᱩᱲᱤ ᱱᱤᱛᱚᱜ ᱠᱚᱭᱚᱜ ᱨᱮᱭᱟᱜ ᱥᱚᱢᱚᱭ ᱦᱚᱸ ᱵᱟᱝ ᱧᱟᱢ ᱞᱮᱱᱟ, ᱛᱤᱨᱮ ᱥᱚᱢᱚᱭ ᱪᱟᱞᱟᱣᱱᱟ ᱵᱟᱝ ᱵᱩᱡᱷᱟᱹᱣ ᱧᱟᱢ ᱞᱮᱱᱟ᱾ ᱡᱚᱞ ᱡᱚᱝᱜᱚᱞ ᱡᱚᱢᱤ, ᱚᱸᱰᱮ ᱠᱷᱚᱱ ᱮᱦᱚᱵ ᱠᱟᱛᱮ ᱢᱟᱹᱭ ᱵᱟᱹᱵᱩ ᱛᱟᱠᱚ ᱪᱮᱫ ᱞᱮᱠᱟ ᱛᱮᱠᱚ ᱱᱤᱛᱚᱜᱟᱜ ᱛᱟᱭᱚᱢ ᱫᱟᱨᱟᱢ ᱯᱨᱚᱡᱚᱱᱢᱚ ᱞᱟᱹᱜᱤᱫ ᱪᱮᱫ ᱞᱮᱠᱟᱛᱮ ᱠᱩᱞ ᱫᱟᱲᱮᱭᱟᱜᱼᱟ ᱠᱚ, ᱠᱟᱹᱯᱤ ᱛᱟᱨᱣᱟᱲᱤ ᱛᱮᱫᱚ ᱵᱟᱝ, ᱠᱚᱞᱚᱢ ᱟᱱᱛᱮ ᱥᱮ ᱟᱹᱠᱤᱞ ᱟᱱᱛᱮ, ᱚᱱᱟ ᱠᱚ ᱵᱟᱵᱚᱫ ᱮᱢ ᱞᱟᱹᱭᱟᱫ ᱵᱚᱱᱟ᱾ ᱟᱨ ᱥᱟᱹᱨᱤᱜᱮ ᱧᱮᱞᱚᱜ ᱠᱟᱱᱟ, ᱱᱟᱦᱟᱜ ᱡᱩᱜᱽ ᱨᱮᱦᱚᱸ ᱟᱵᱚ ᱫᱚ ᱯᱟᱥᱮᱡ ᱢᱮᱱ ᱜᱟᱱᱚᱜᱼᱟ, ᱥᱤᱫᱷᱟᱹ ᱠᱟᱹᱱᱦᱩ ᱛᱟᱠᱚ ᱥᱚᱢᱚᱭ ᱪᱮᱫ ᱞᱮᱠᱟ ᱢᱩᱥᱠᱤᱞ ᱨᱮᱠᱚ ᱛᱟᱦᱮᱸ ᱠᱟᱱᱟ, ᱟᱵᱚ ᱫᱚ ᱯᱟᱥᱮᱡ ᱚᱱᱟ ᱠᱷᱚᱱ ᱠᱳᱱᱳ ᱚᱝᱥᱮ ᱠᱚᱢ ᱢᱩᱥᱠᱤᱞ ᱨᱮᱫᱚ ᱵᱟᱹᱱᱩᱜ ᱟᱠᱟᱫ ᱵᱚᱱᱟ᱾ ᱢᱮᱱ ᱫᱟᱲᱮᱭᱟᱜᱼᱟ ᱵᱚᱱ, ᱩᱱ ᱟᱢᱚᱞ ᱨᱮ ᱤᱥᱴ ᱤᱱᱰᱤᱭᱟ ᱠᱳᱢᱯᱟᱱᱤᱭᱟᱜ ᱜᱚᱵᱚᱞ ᱨᱮᱠᱚ ᱛᱟᱦᱮᱸ ᱠᱟᱱᱟ, ᱟᱨ ᱱᱟᱦᱟᱜ ᱟᱵᱚ ᱫᱚ ᱟᱢᱵᱟᱱᱤ, ᱟᱫᱟᱱᱤ ᱥᱮ ᱟᱨᱦᱚᱸ ABCD ᱚᱱᱠᱟᱱ ᱠᱳᱢᱯᱟᱱᱤᱭᱟᱜ ᱜᱚᱵᱚᱞ ᱨᱮ ᱵᱟᱹᱭ ᱵᱟᱹᱭ ᱛᱮᱵᱚ ᱟᱵᱟᱨ ᱵᱚᱱ ᱜᱷᱮᱨᱟᱣ ᱟᱹᱪᱩᱜ ᱠᱟᱱᱟ᱾ ᱛᱚ ᱟᱹᱰᱤ ᱢᱚᱡᱽ, ᱟᱹᱰᱤ ᱢᱚᱡᱽ ᱮ ᱞᱟᱹᱭ ᱟᱸᱡᱚᱢᱟᱫ ᱵᱚᱱᱟ᱾ ᱟᱫᱚ ᱟᱹᱰᱤ ᱜᱷᱟᱹᱲᱤᱡ ᱞᱟᱹᱭ ᱦᱚᱸᱭ ᱞᱟᱹᱭ ᱠᱮᱫᱟ᱾ ᱟᱫᱚ ᱱᱚᱣᱟ ᱯᱷᱨᱮᱥᱚᱜ ᱞᱟᱹᱜᱤᱫ ᱱᱤᱛᱚᱜ ᱤᱧ ᱱᱮᱦᱚᱨᱟᱭ ᱠᱟᱱᱟ ᱟᱭ ᱚᱯᱷ ᱥᱟᱱᱛᱟᱲᱤ ᱮᱰᱩᱠᱮᱥᱚᱱ ᱨᱮᱱ ᱮᱠᱡᱤᱠᱤᱭᱩᱴᱤᱵᱷ ᱵᱚᱰᱤ ᱨᱮᱱ ᱢᱮᱢᱵᱟᱨ ᱜᱮ, ᱢᱟᱱᱚᱛᱟᱱ ᱨᱟᱠᱮᱥ ᱦᱮᱢᱵᱨᱚᱢ᱾ ᱨᱟᱠᱮᱥ ᱦᱮᱢᱵᱨᱚᱢ ᱤᱧ ᱱᱮᱦᱚᱨᱟᱭ ᱠᱟᱱᱟ, ᱢᱟ ᱢᱤᱫᱴᱮᱡ ᱥᱮᱨᱮᱧ ᱟᱸᱡᱚᱢ ᱟᱵᱚᱱ ᱢᱮ᱾ ᱟᱨ ᱚᱱᱟ ᱛᱟᱭᱚᱢ ᱥᱟᱯᱲᱟᱣ ᱛᱟᱦᱮᱱᱤᱧ ᱢᱮᱛᱟᱭ ᱠᱟᱱᱟ ᱢᱟᱱᱚᱛᱟᱱ ᱫᱩᱨᱜᱟᱪᱚᱨᱚᱱ ᱢᱩᱨᱢᱩ᱾ ᱦᱮᱸ, ᱦᱮᱞᱳ, ᱟᱸᱡᱚᱢ ᱧᱟᱢ? ᱦᱮᱸ, ᱟᱸᱡᱚᱢᱚᱜ ᱠᱟᱱᱟ᱾ ᱟᱸᱡᱚᱢᱚᱜ ᱠᱟᱱᱟ? ᱟᱸᱡᱚᱢᱚᱜ ᱠᱟᱱᱟ᱾ ᱦᱮᱸ, ᱡᱚᱛᱚ ᱠᱚ ᱡᱚᱦᱟᱨ᱾ ᱛᱮᱦᱮᱧᱟᱜ ᱱᱚᱣᱟ ᱜᱟᱞᱚᱪ ᱵᱷᱟᱨᱪᱩᱣᱟᱞ ᱥᱟᱵᱷᱟ ᱨᱮ ᱥᱮᱴᱮᱨ ᱟᱠᱟᱱ ᱢᱟᱱᱚᱛᱟᱱ ᱢᱟᱨᱟᱝ ᱢᱩᱠᱷᱤᱭᱟᱹ ᱠᱚ, ᱡᱚᱛᱚ ᱵᱚᱭᱦᱟ ᱢᱤᱥᱨᱟ ᱠᱚ ᱟᱨ ᱯᱷᱮᱥᱵᱩᱠ ᱞᱟᱭᱤᱵᱷ ᱟᱸᱡᱚᱢᱮᱫ ᱥᱟᱱᱟᱢ ᱟᱹᱫᱤᱵᱟᱹᱥᱤ ᱵᱚᱭᱦᱟ ᱠᱚ, ᱤᱧ ᱥᱮᱱ ᱠᱷᱚᱱ ᱥᱟᱹᱜᱩᱱ ᱦᱩᱞᱥᱟᱹᱭ ᱡᱚᱦᱟᱨ᱾ ᱤᱧ ᱫᱚ ᱢᱟᱞᱫᱟ ᱴᱟᱣᱩᱱ ᱠᱷᱚᱱ ᱨᱟᱠᱮᱥ ᱦᱮᱢᱵᱨᱚᱢ᱾ ᱢᱤᱫᱴᱮᱱ ᱥᱚᱨᱦᱟᱭ ᱥᱮᱨᱮᱧ ᱤᱧ ᱟᱸᱡᱚᱢ ᱟᱵᱚᱱᱟ᱾ ᱜᱤᱴᱟᱨ ᱨᱮ ᱢᱮᱱᱟᱭᱟ ᱵᱟᱹᱵᱩ ᱩᱫᱚᱭ ᱴᱩᱰᱩ᱾ ᱧᱩᱛᱤ ᱧᱤᱫᱟᱹ ᱵᱚᱛᱚᱨ ᱦᱚᱨᱛᱮ ᱱᱟᱞᱩᱥᱮ ᱜᱟᱛᱮᱢ ᱫᱩᱠᱟᱹᱱᱟ᱾ ᱧᱩᱛᱤ ᱧᱤᱫᱟᱹ ᱵᱚᱛᱚᱨ ᱦᱚᱨᱛᱮ ᱱᱟᱞᱩᱥᱮ ᱜᱟᱛᱮᱢ ᱫᱩᱠᱟᱹᱱᱟ᱾ ᱥᱤᱢᱟᱹᱲ ᱦᱟᱥᱟ ᱢᱟᱭᱟᱢ ᱛᱮᱜᱮ ᱜᱟᱵᱟᱣᱟ ᱨᱟᱜᱽ ᱢᱮ ᱦᱳ ᱜᱟᱛᱮ᱾ ᱥᱤᱢᱟᱹᱲ ᱦᱟᱥᱟ ᱢᱟᱭᱟᱢ ᱛᱮᱜᱮ ᱜᱟᱵᱟᱣᱟ ᱨᱟᱜᱽ ᱢᱮ᱾ ᱧᱩᱛᱤ ᱧᱤᱫᱟᱹ ᱵᱚᱛᱚᱨ ᱦᱚᱨᱛᱮ ᱱᱟᱞᱥᱮ ᱜᱟᱛᱮᱢ ᱫᱩᱠᱟᱹᱱᱟ᱾ ᱧᱩᱛᱤ ᱧᱤᱫᱟᱹ ᱵᱚᱛᱚᱨ ᱦᱚᱨᱛᱮ ᱱᱟᱞᱥᱮ ᱜᱟᱛᱮᱢ ᱫᱩᱠᱟᱹᱱᱟ᱾ ᱥᱤᱢᱟᱹᱲ ᱦᱟᱥᱟ ᱢᱟᱭᱟᱢ ᱛᱮᱜᱮ ᱜᱟᱵᱟᱣᱟ ᱨᱟᱜᱽ ᱢᱮ ᱦᱳ ᱜᱟᱛᱮ᱾ ᱥᱤᱢᱟᱹᱲ ᱦᱟᱥᱟ ᱢᱟᱭᱟᱢ ᱛᱮᱜᱮ ᱜᱟᱵᱟᱣᱟ ᱨᱟᱜᱽ ᱢᱮ᱾ ᱵᱟᱹᱭᱨᱤ ᱛᱟᱯᱟᱢ ᱥᱟᱲᱯᱟ ᱧᱟᱯᱟᱢ ᱵᱚᱦᱚᱜ ᱵᱟᱵᱚᱱ ᱛᱩᱢᱵᱩᱫᱟ᱾ ᱵᱟᱹᱭᱨᱤ ᱛᱟᱯᱟᱢ ᱥᱟᱲᱯᱟ ᱧᱟᱯᱟᱢ ᱵᱚᱦᱚᱜ ᱵᱟᱵᱚᱱ ᱛᱩᱢᱵᱩᱫᱟ᱾ ᱥᱤᱫᱟᱹ ᱠᱟᱹᱱᱩ ᱦᱩᱞ ᱫᱚ ᱜᱟᱛᱮ ᱩᱫᱩᱜ ᱜᱮ ᱥᱟᱹᱵᱩᱛ ᱦᱳ ᱜᱟᱛᱮ᱾ ᱥᱤᱫᱟᱹ ᱠᱟᱹᱱᱦᱩ ᱦᱩᱞ ᱫᱚ ᱜᱟᱛᱮ ᱩᱫᱩᱜ ᱜᱮ ᱥᱟᱹᱵᱩᱛ᱾ ᱵᱟᱹᱭᱨᱤ ᱛᱟᱯᱟᱢ ᱛᱟᱲᱯᱟ ᱧᱟᱯᱟᱢ ᱵᱚᱦᱚᱜ ᱵᱟᱵᱚᱱ ᱛᱩᱢᱵᱩᱫᱟ᱾ ᱵᱟᱹᱭᱨᱤ ᱛᱟᱯᱟᱢ ᱛᱟᱲᱯᱟ ᱧᱟᱯᱟᱢ ᱵᱚᱦᱚᱜ ᱵᱟᱵᱚᱱ ᱛᱩᱢᱵᱩᱫᱟ᱾ ᱥᱤᱫᱟᱹ ᱠᱟᱹᱱᱦᱩ ᱦᱩᱞ ᱫᱚ ᱜᱟᱛᱮ ᱩᱫᱩᱜ ᱜᱮ ᱥᱟᱹᱵᱩᱛ᱾ ᱳ ᱜᱟᱛᱮ, ᱥᱤᱫᱟᱹ ᱠᱟᱹᱱᱦᱩ ᱦᱩᱞ ᱫᱚ ᱜᱟᱛᱮ ᱩᱫᱩᱜ ᱜᱮ ᱥᱟᱹᱵᱩᱛ᱾ ᱥᱤᱫᱟᱹ ᱠᱟᱹᱱᱦᱩ ᱦᱩᱞ ᱫᱚ ᱜᱟᱛᱮ ᱩᱫᱩᱜ ᱜᱮ ᱥᱟᱹᱵᱩᱛ᱾ ᱥᱤᱫᱟᱹ ᱠᱟᱹᱱᱦᱩ ᱦᱩᱞ ᱫᱚ ᱜᱟᱛᱮ ᱩᱫᱩᱜ ᱜᱮ ᱥᱟᱹᱵᱩᱛ᱾ ᱡᱚᱛᱚ ᱠᱚ ᱟᱨ ᱢᱤᱫ ᱫᱷᱟᱣ ᱡᱚᱦᱟᱨ᱾ ᱟᱭᱢᱟ ᱥᱟᱨᱦᱟᱣ, ᱟᱹᱰᱤ ᱢᱚᱡᱽ ᱥᱤᱫᱟᱹ ᱠᱟᱹᱱᱦᱩᱣᱟᱜ ᱥᱮᱨᱮᱧ ᱵᱚᱱ ᱟᱸᱡᱚᱢ ᱠᱮᱫᱟ, ᱥᱚᱦᱨᱟᱭ ᱥᱮᱨᱮᱧ᱾ ᱟᱨ ᱚᱱᱟ ᱞᱟᱦᱟ ᱢᱚᱱᱮ ᱨᱮ, ᱚᱱᱛᱚᱨ ᱨᱮ ᱦᱩᱞ ᱨᱮᱭᱟᱜ ᱚᱠᱟ ᱜᱟᱞᱚᱪ ᱠᱚᱵᱚᱱ ᱟᱸᱡᱚᱢ ᱞᱮᱫᱟ, ᱚᱱᱟᱛᱮ ᱯᱟᱥᱮᱡ ᱢᱚᱱᱮ ᱨᱮᱦᱚᱸ ᱵᱩᱨᱥᱤ ᱥᱮᱸᱜᱮᱞ ᱞᱮᱠᱟ ᱡᱩᱞᱩᱜ ᱠᱟᱱ ᱛᱟᱦᱮᱸᱜᱼᱟ᱾ ᱟᱫᱚ ᱱᱚᱣᱟ ᱥᱮᱨᱮᱧ ᱟᱸᱡᱚᱢ ᱛᱮ ᱛᱷᱚᱲᱟ ᱜᱟᱱ ᱯᱟᱥᱮᱡ ᱥᱮᱸᱜᱮᱞ ᱫᱚ ᱟᱨᱦᱚᱸ ᱛᱷᱚᱲᱟ ᱜᱟᱱ ᱢᱚᱱᱮ ᱨᱮᱵᱚᱱ ᱴᱷᱟᱱᱰᱟ ᱢᱟᱪᱷᱟᱭᱮᱱᱟ᱾ ᱟᱫᱚ ᱤᱱᱟᱹ ᱛᱟᱭᱚᱢ ᱟᱨᱦᱚᱸ ᱚᱱᱠᱟ ᱜᱮᱵᱚᱱ ᱟᱸᱡᱚᱢ ᱤᱫᱤᱭᱟ᱾ ᱱᱤᱭᱟᱹ ᱛᱟᱭᱚᱢ ᱤᱧ ᱱᱮᱦᱚᱨᱟᱭ ᱠᱟᱱᱟ ᱢᱤᱫᱴᱮᱡ ᱚᱱᱚᱬᱦᱮ ᱞᱟᱹᱭ ᱞᱟᱹᱜᱤᱫ᱾ ᱥᱴᱮᱱᱥᱤᱞᱟ ᱢᱟᱨᱰᱤ, ᱢᱟ ᱢᱤᱫᱴᱮᱡ ᱚᱱᱚᱬᱦᱮ ᱟᱸᱡᱚᱢ ᱟᱵᱚᱱ᱾ ᱡᱚᱛᱚ ᱠᱚ ᱡᱚᱦᱟᱨ᱾ ᱤᱧᱟᱹᱜ ᱧᱩᱛᱩᱢ ᱫᱚ ᱥᱴᱮᱱᱥᱤᱞᱟ ᱢᱟᱨᱰᱤ ᱟᱨ ᱤᱧ ᱫᱚ ᱵᱮᱪᱮᱞᱟᱨᱥ ᱤᱱ ᱤᱝᱞᱤᱥ ᱚᱱᱟᱨᱥ ᱤᱧ ᱯᱟᱲᱦᱟᱜ ᱠᱟᱱᱟ᱾ ᱟᱨ ᱱᱤᱛᱚᱜ ᱢᱤᱫᱴᱮᱱ ᱚᱱᱚᱬᱦᱮᱧ ᱞᱟᱹᱭ ᱥᱚᱫᱚᱨᱟ᱾ ᱪᱮᱫᱟᱜ ᱭᱟᱢ ᱛᱷᱤᱨ ᱟᱠᱟᱱ? ᱱᱚᱣᱟ ᱚᱱᱚᱬᱦᱮ ᱫᱚ 2007 ᱨᱮ ᱱᱟᱣᱟ ᱤᱯᱤᱞ ᱢᱮᱜᱟᱡᱤᱱ ᱦᱩᱞ ᱞᱮᱠᱷᱟ ᱨᱮ ᱪᱷᱟᱯᱟ ᱥᱚᱫᱚᱨ ᱞᱮᱱᱟ᱾ ᱚᱱᱚᱞᱤᱭᱟᱹ ᱫᱚ ᱢᱟᱱᱚᱛᱟᱱ ᱞᱚᱨᱮᱱᱥ ᱦᱮᱢᱵᱨᱚᱢ᱾ ᱫᱤᱞᱜᱟᱹᱨᱤᱭᱟᱹ ᱦᱚᱲ ᱦᱚᱯᱚᱱ ᱥᱟᱱᱛᱷᱟᱞ, ᱟᱢ ᱫᱚ ᱪᱮᱫᱟᱜ ᱮᱲᱮ ᱚᱪᱚᱜ ᱠᱟᱱ ᱨᱮᱦᱚᱸᱢ ᱛᱷᱤᱨ ᱟᱠᱟᱱ, ᱠᱚᱞᱥᱟ ᱚᱪᱚᱜ ᱠᱟᱱ ᱨᱮᱦᱚᱸᱢ ᱥᱟᱦᱟᱣᱮᱫ ᱠᱟᱱ? ᱥᱚᱱᱮᱨ ᱥᱤᱫᱷᱩ ᱟᱨ ᱠᱟᱹᱱᱦᱩ ᱫᱚ ᱱᱚᱝᱠᱟᱱᱟᱜ ᱮᱠᱫᱚᱢ ᱵᱟᱹᱠᱤᱱ ᱥᱟᱦᱟᱣ ᱠᱮᱭᱟ᱾ ᱵᱷᱟᱨᱚᱛ ᱜᱚᱨᱮᱱ ᱵᱤᱨ ᱵᱟᱱᱴᱟ, ᱟᱢ ᱫᱚ ᱡᱟᱱᱣᱟᱨ ᱞᱮᱠᱟ ᱪᱮᱫᱟᱜ ᱮᱢ ᱛᱷᱤᱨ ᱠᱟᱱᱟ? ᱵᱚᱠᱟ ᱚᱥᱚᱵᱷᱭᱚ ᱢᱮᱛᱟᱢ ᱠᱟᱱ ᱨᱮᱦᱚᱸᱢ ᱛᱷᱤᱨ ᱟᱠᱟᱱ, ᱪᱷᱳᱴᱳ ᱡᱟᱹᱛ ᱱᱤᱪᱩ ᱡᱟᱹᱛ ᱢᱮᱛᱟᱢ ᱠᱟᱱ ᱨᱮᱦᱚᱸᱢ ᱵᱟᱹᱦᱨᱟᱹ ᱟᱠᱟᱱ᱾ ᱢᱩᱨᱢᱩ ᱵᱷᱟᱹᱭᱫᱤ ᱠᱤᱱ ᱫᱚ ᱱᱚᱣᱟ ᱠᱚ ᱟᱸᱡᱚᱢ ᱛᱮ ᱮᱠᱫᱚᱢ ᱵᱟᱹᱠᱤᱱ ᱛᱷᱤᱨ ᱠᱚᱜᱼᱟ᱾ ᱵᱷᱟᱨᱚᱛ ᱜᱚᱨᱮᱱ ᱵᱤᱨ ᱵᱟᱱᱴᱟ, ᱟᱢ ᱫᱚ ᱵᱮᱵᱩᱡᱽ ᱞᱮᱠᱟ ᱪᱮᱫᱟᱜ ᱮᱢ ᱛᱷᱤᱨ ᱟᱠᱟᱱ? ᱱᱤᱡᱮᱨᱟᱜ ᱡᱟᱭᱜᱟ ᱠᱷᱚᱱ ᱦᱚᱸᱢ ᱞᱟᱜᱟ ᱚᱪᱚᱭᱮᱱ, ᱱᱤᱡᱮᱨᱟᱜ ᱦᱚᱠ ᱠᱷᱚᱱ ᱦᱚᱸᱢ ᱮᱲᱮ ᱚᱪᱚᱭᱮᱱ᱾ ᱱᱚᱣᱟ ᱠᱚ ᱧᱮᱞᱛᱮ ᱠᱩᱞ ᱞᱮᱠᱟ ᱦᱟᱹᱱᱰᱨᱟᱹᱣ ᱟᱛᱮ ᱢᱩᱨᱢᱩ ᱵᱷᱟᱹᱭᱫᱤ ᱠᱤᱱ ᱩᱰᱩᱝ ᱠᱚᱜᱼᱟ᱾ ᱵᱷᱟᱨᱚᱛ ᱜᱚᱨᱮᱱ ᱵᱤᱨ ᱵᱟᱱᱴᱟ, ᱞᱮᱞᱦᱟ ᱞᱮᱠᱟ ᱟᱢ ᱫᱚ ᱪᱮᱫᱟᱜ ᱮᱢ ᱛᱷᱤᱨ ᱟᱠᱟᱱ? ᱟᱵᱚᱨᱮᱱ ᱜᱚᱜᱚ, ᱵᱟᱵᱟ, ᱵᱚᱭᱦᱟ, ᱢᱤᱥᱨᱟ ᱠᱚ ᱡᱩᱜᱽ ᱠᱷᱚᱱ ᱢᱮᱫ ᱛᱟᱦᱮᱱ ᱛᱩᱞᱩᱡ ᱠᱚ ᱠᱟᱨᱟ ᱠᱟᱹᱲᱤ ᱟᱠᱟᱱ᱾ ᱱᱩᱠᱩ ᱧᱮᱞᱛᱮ ᱢᱩᱨᱢᱩ ᱵᱷᱟᱹᱭᱫᱤ ᱛᱷᱤᱨ ᱜᱮ ᱵᱟᱹᱠᱤᱱ ᱛᱟᱦᱮᱸ ᱠᱚᱜᱼᱟ᱾ ᱢᱮᱫ ᱢᱟᱨᱥᱟᱞ ᱞᱟᱹᱜᱤᱫ ᱟᱹᱠᱤᱞ ᱵᱟᱹᱴᱤ ᱟᱛᱩ ᱴᱚᱞᱟ ᱨᱮᱠᱤᱱ ᱰᱤᱜᱽᱰᱤᱜᱟᱹᱣ ᱠᱮᱭᱟ᱾ ᱵᱷᱟᱨᱚᱛ ᱜᱚᱨᱮᱱ ᱵᱤᱨ ᱵᱟᱱᱴᱟ, ᱩᱸᱰᱤᱭᱚᱜ ᱞᱮᱠᱟ ᱟᱢ ᱫᱚ ᱪᱮᱫᱟᱜ ᱮᱢ ᱦᱟᱹᱯᱤ ᱟᱠᱟᱱ? ᱦᱚᱲ ᱦᱚᱯᱚᱱᱟᱜ ᱟᱛᱩ ᱠᱚᱨᱮ ᱜᱮ ᱰᱟᱦᱟᱨ ᱥᱚᱲᱚᱠ ᱢᱚᱸᱡᱽ ᱛᱮ ᱵᱟᱝ ᱵᱮᱱᱟᱣ ᱟᱠᱟᱱ᱾ ᱵᱤᱡᱽᱞᱤ ᱵᱟᱹᱛᱤ ᱞᱟᱭᱤᱱ ᱵᱟᱝ ᱤᱫᱤ ᱠᱟᱛᱮ ᱧᱩᱛᱟᱹᱛ ᱨᱮᱜᱮ ᱫᱚᱦᱚ ᱠᱚ ᱠᱩᱨᱩᱢᱩᱴᱩᱭᱮᱫ ᱠᱟᱱ᱾ ᱱᱚᱣᱟ ᱠᱚ ᱧᱮᱞᱛᱮ ᱢᱩᱨᱢᱩ ᱵᱷᱟᱹᱭᱫᱤ ᱛᱷᱤᱨ ᱜᱮ ᱵᱟᱹᱠᱤᱱ ᱛᱷᱤᱨ ᱠᱚᱜᱼᱟ᱾ ᱥᱟᱱᱟᱢ ᱞᱮᱠᱟᱱ ᱮᱲᱮ ᱯᱷᱟᱹᱥᱤᱭᱟᱹᱨᱟ ᱵᱚᱱᱫ ᱨᱮᱭᱟᱜ ᱠᱤᱱ ᱠᱤᱨᱭᱟᱹ ᱠᱮᱭᱟ᱾ ᱵᱷᱟᱨᱚᱛ ᱜᱚᱨᱮᱱ ᱵᱤᱨ ᱵᱟᱱᱴᱟ, ᱵᱚᱠᱟ ᱞᱮᱠᱟ ᱟᱢ ᱫᱚ ᱪᱮᱫᱟᱜ ᱮᱢ ᱛᱷᱤᱨ ᱠᱟᱱᱟ? ᱦᱚᱨ ᱵᱤᱨ ᱨᱮ ᱦᱟᱺᱰᱤ ᱯᱟᱹᱣᱨᱟᱹ ᱧᱩ ᱛᱮ ᱵᱟᱵᱟ ᱡᱚᱱᱟ ᱠᱚ ᱧᱩ ᱵᱷᱩᱛᱟᱹᱨᱚᱜ ᱠᱟᱱ᱾ ᱧᱤᱫᱟᱹ ᱯᱟᱛᱟ ᱪᱷᱟᱛᱟ ᱪᱮᱫ ᱢᱮᱞᱟ ᱠᱚᱪᱟ ᱟᱵᱚ ᱟᱛᱳ ᱴᱚᱴᱷᱟ ᱨᱮᱜᱮ ᱠᱚ ᱥᱟᱹᱨᱫᱤ ᱟᱠᱟᱱ᱾ ᱱᱚᱝᱠᱟᱱ ᱵᱮᱵᱟᱹᱲᱤᱡᱟᱜ ᱛᱮ ᱥᱚᱱᱮᱨᱚ ᱥᱟᱱᱛᱷᱟᱞ ᱥᱚᱢᱟᱡᱽ ᱜᱮ ᱠᱟᱵᱨᱟᱜ ᱠᱟᱱ᱾ ᱢᱩᱨᱢᱩ ᱵᱷᱟᱹᱭᱫᱤ ᱫᱚ ᱱᱚᱝᱠᱟᱱᱟᱜ ᱞᱟᱡᱟᱣ ᱵᱟᱹᱠᱤᱱ ᱥᱟᱦᱟᱣ ᱠᱮᱭᱟ᱾ ᱵᱷᱟᱨᱚᱛ ᱜᱚᱨᱮᱱ ᱵᱤᱨ ᱵᱟᱱᱴᱟ, ᱞᱩᱨᱩ ᱞᱮᱠᱟ ᱟᱢ ᱫᱚ ᱪᱮᱫᱟᱜ ᱮᱢ ᱦᱟᱹᱯᱤ ᱟᱠᱟᱱ? ᱟᱵᱚᱨᱮᱱ ᱜᱚᱜᱚ, ᱵᱟᱹᱦᱩ, ᱢᱤᱥᱨᱟ, ᱢᱟᱹᱭ, ᱵᱤᱴᱤ ᱠᱚ ᱪᱮᱛᱟᱱ ᱫᱤᱠᱩ ᱯᱩᱥᱤ ᱞᱟᱞᱚᱪᱤᱭᱟᱹ ᱛᱤ ᱠᱚ ᱞᱟᱦᱟᱭᱮᱫ ᱠᱟᱱ᱾ ᱫᱤᱠᱩ ᱦᱮᱨᱮᱞ ᱮᱨᱮ ᱯᱷᱟᱹᱥᱤᱭᱟᱹᱨᱟ ᱠᱟᱛᱮ ᱠᱚ ᱨᱟᱹᱥᱠᱟᱹ ᱦᱩᱞᱟᱹᱱ ᱡᱚᱝ ᱠᱟᱱ᱾ ᱟᱹᱰᱤ ᱵᱮᱵᱟᱹᱲᱤᱡ ᱠᱚ ᱵᱮᱣᱦᱟᱨᱚᱛᱮᱫ ᱠᱟᱱ᱾ ᱱᱩᱝᱠᱩ ᱵᱮᱢᱟᱱᱚᱛᱚᱜ ᱠᱟᱱ ᱧᱮᱞᱛᱮ ᱢᱩᱨᱢᱩ ᱵᱷᱟᱹᱭᱫᱤ ᱫᱚ ᱨᱟᱸᱜᱟᱣ ᱛᱮᱠᱤᱱ ᱪᱷᱟᱴᱯᱟᱴᱟᱣ ᱠᱚᱣᱟ᱾ ᱵᱷᱟᱨᱚᱛ ᱜᱚᱨᱮᱱ ᱵᱤᱨ ᱵᱟᱱᱴᱟ ᱪᱟᱦᱟᱵ ᱞᱮᱠᱟ ᱪᱮᱫᱟᱜ ᱮᱢ ᱦᱟᱯᱮ ᱟᱠᱟᱱ? ᱦᱩᱞ ᱠᱷᱟᱹᱛᱤᱨ ᱛᱮ ᱵᱮᱱᱟᱣ ᱞᱮᱱ ᱥᱟᱱᱛᱷᱟᱞ ᱯᱟᱨᱜᱟᱱᱟ ᱟᱵᱚᱣᱟᱜ ᱱᱚᱣᱟ ᱥᱟᱫᱷᱮᱨ ᱫᱤᱥᱚᱢ ᱦᱚᱸᱠᱚ ᱞᱤᱞᱟᱹᱢᱮᱫ ᱠᱟᱱ᱾ ᱴᱚᱴᱷᱟ ᱴᱚᱴᱷᱟ ᱨᱮ ᱥᱟᱱᱛᱷᱟᱞ ᱠᱟᱛᱷᱟ ᱟᱨ ᱥᱟᱱᱛᱷᱟᱞ ᱡᱟᱹᱛ ᱢᱟᱹᱨᱠᱩ ᱢᱟᱨᱟᱝ ᱞᱟᱹᱜᱤᱫ ᱞᱟᱜᱟᱛᱟᱨ ᱠᱚ ᱯᱷᱚᱨ ᱯᱷᱩᱱᱫᱤᱭᱮᱫ ᱠᱟᱱ᱾ ᱱᱚᱝᱠᱟᱱᱟᱜ ᱚᱯᱚᱢᱟᱱ ᱧᱮᱞᱛᱮ ᱢᱩᱨᱢᱩ ᱵᱷᱟᱹᱭᱫᱤ ᱢᱤᱫ ᱜᱷᱟᱹᱲᱤ ᱦᱚᱸ ᱛᱷᱤᱨ ᱵᱟᱹᱠᱤᱱ ᱛᱟᱦᱮᱸ ᱠᱚᱜᱼᱟ᱾ ᱵᱷᱟᱨᱚᱛ ᱜᱚᱨᱮᱱ ᱵᱤᱨ ᱵᱟᱱᱴᱟ ᱜᱟᱫᱷᱟ ᱞᱮᱠᱟ ᱟᱢ ᱫᱚ ᱪᱮᱫᱟᱜ ᱮᱢ ᱚᱵᱷᱚᱨᱚᱜ ᱠᱟᱱ? ᱦᱚᱲ ᱦᱚᱯᱚᱱᱟᱜ ᱥᱟᱨᱡᱚᱢ ᱠᱩᱱᱴᱷᱤ ᱢᱟᱹᱡᱷᱤ ᱯᱟᱨᱜᱟᱱᱟ ᱵᱮᱵᱚᱥᱛᱷᱟ ᱦᱚᱸ ᱫᱤᱠᱩ ᱯᱩᱥᱤ ᱪᱷᱤᱨ ᱪᱷᱟᱹᱛᱩᱨ ᱟᱨ ᱞᱮᱵᱫᱟ ᱜᱤᱰᱤ ᱠᱟᱛᱮ ᱛᱷᱟᱱᱟ ᱯᱩᱞᱤᱥᱮᱫ ᱠᱟᱱ᱾ ᱱᱚᱝᱠᱟᱱᱟᱜ ᱵᱮᱢᱟᱱᱚᱛᱚᱜ ᱠᱟᱱ ᱥᱚᱢᱟᱡᱽ ᱧᱮᱞᱛᱮ ᱢᱩᱨᱢᱩ ᱵᱷᱟᱹᱭᱫᱤ ᱥᱚᱢᱟᱡᱽ ᱵᱮᱵᱚᱥᱛᱷᱟ ᱨᱩᱠᱷᱤᱭᱟᱹᱣ ᱞᱟᱹᱜᱤᱫ ᱛᱟᱹᱨᱩᱵ ᱞᱮᱠᱟ ᱠᱟᱢᱥᱟᱣ ᱞᱟᱦᱟ ᱠᱚᱜ᱾ ᱵᱷᱟᱨᱚᱛ ᱜᱚᱨᱮᱱ ᱵᱤᱨ ᱵᱟᱱᱴᱟ ᱪᱩᱴᱤᱭᱟᱹ ᱞᱮᱠᱟ ᱪᱮᱫᱟᱜ ᱮᱢ ᱞᱟᱢᱵᱮ ᱟᱠᱟᱱ? ᱜᱟᱫᱷᱟ ᱞᱮᱠᱟ ᱪᱮᱫᱟᱜ ᱮᱢ ᱚᱵᱷᱚᱨᱚᱜ ᱠᱟᱱ? ᱵᱚᱠᱟ ᱞᱮᱠᱟ ᱪᱮᱫᱟᱜ ᱮᱢ ᱦᱟᱯᱮ ᱟᱠᱟᱱ? ᱟᱨ ᱡᱟᱱᱣᱟᱨ ᱞᱮᱠᱟ ᱪᱮᱫᱟᱜ ᱮᱢ ᱛᱷᱤᱨ ᱟᱠᱟᱱ? ᱪᱮᱫᱟᱜ ᱮᱢ ᱛᱷᱤᱨ ᱟᱠᱟᱱ? ᱡᱚᱦᱟᱨ᱾ ᱟᱹᱰᱤ ᱢᱚᱡᱽ, ᱟᱹᱰᱤ ᱢᱚᱡᱽ ᱮ ᱞᱟᱹᱭ ᱟᱸᱡᱚᱢᱟᱫ ᱵᱚᱱᱟ, ᱟᱹᱰᱤ ᱢᱚᱡᱽ ᱚᱱᱚᱬᱦᱮ᱾ ᱚᱱᱟ ᱤᱭᱟᱹᱛᱮ ᱟᱭᱢᱟ ᱟᱭᱢᱟ ᱥᱟᱨᱦᱟᱣ ᱤᱧ ᱮᱢᱟᱭ ᱠᱟᱱᱟ᱾